ᱥᱟᱱᱟᱢ ᱠᱚ ᱡᱚᱦᱟᱨ ᱛᱮᱦᱮᱧᱟᱜ ᱱᱚᱣᱟ ᱱᱤᱭᱩᱡᱽ ᱨᱮ᱾ ᱟᱨ ᱛᱮᱦᱮᱧᱟᱜ ᱱᱚᱣᱟ ᱱᱤᱭᱩᱡᱽ ᱨᱮᱫᱚ ᱱᱚᱝᱠᱟᱱ ᱢᱤᱫᱴᱟᱝ ᱱᱤᱭᱩᱡᱽ ᱤᱧ ᱧᱮᱞ ᱦᱚᱪᱚ ᱯᱮᱭᱟ, ᱡᱟᱦᱟᱸ ᱫᱚ ᱟᱹᱰᱤ ᱦᱟᱦᱟᱲᱟ ᱜᱮᱭᱟ᱾ ᱛᱚ ᱥᱟᱱᱟᱢ ᱠᱚᱜᱮ ᱵᱚᱱ ᱵᱟᱰᱟᱭᱟ ᱡᱮ ᱥᱟᱱᱛᱟᱲ ᱥᱚᱢᱟᱡᱽ ᱨᱮ ᱰᱟᱹᱱ ᱧᱩᱛᱩᱢ ᱛᱮ ᱟᱹᱰᱤᱜᱟᱱ ᱦᱚᱲ ᱠᱚ ᱜᱚᱡ ᱮᱫ ᱠᱚᱣᱟ᱾ ᱟᱨ ᱱᱚᱣᱟ ᱰᱟᱹᱱ ᱠᱟᱛᱷᱟ, ᱡᱟᱦᱟᱸᱭ ᱰᱟᱹᱱᱮᱢ ᱢᱮᱛᱟᱭᱟ, ᱱᱚᱣᱟ ᱫᱚ ᱥᱚᱝᱵᱤᱫᱷᱟᱱ ᱞᱮᱠᱟᱛᱮ ᱟᱹᱰᱤ ᱛᱮ ᱵᱟᱹᱲᱤᱡ ᱜᱮᱭᱟ᱾ ᱟᱨ ᱱᱚᱣᱟ ᱠᱷᱟᱹᱛᱤᱨ ᱟᱢᱟᱜ ᱰᱟᱸᱰᱚᱢ ᱦᱚᱸ ᱦᱩᱭ ᱫᱟᱲᱮᱭᱟᱜᱼᱟ, ᱥᱟᱞᱟᱜ ᱛᱮ ᱟᱢᱟᱜ ᱡᱮᱦᱮᱞ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱠᱚ ᱠᱟᱛᱷᱟ ᱵᱟᱝ ᱫᱚ ᱵᱟᱰᱟᱭ ᱠᱟᱛᱮ, ᱵᱟᱝ ᱫᱚ ᱵᱟᱝ ᱵᱟᱰᱟᱭ ᱠᱟᱛᱮ, ᱥᱟᱱᱛᱟᱲ ᱥᱚᱢᱟᱡᱽ ᱨᱮ ᱠᱤᱱᱛᱩ ᱰᱟᱹᱱ ᱧᱩᱛᱩᱢ ᱛᱮ ᱦᱚᱲ ᱜᱚᱡ ᱪᱟᱞᱟᱜ ᱠᱟᱱ ᱜᱮᱭᱟ᱾ ᱟᱨ ᱱᱚᱝᱠᱟᱱᱟᱜ ᱜᱷᱚᱴᱚᱱᱟ ᱜᱮ ᱧᱮᱞ ᱧᱟᱢᱱᱟ ᱯᱚᱪᱷᱤᱢ ᱵᱟᱝᱞᱟ ᱨᱮᱱᱟᱜ ᱩᱛᱛᱚᱨ ᱫᱤᱱᱟᱡᱽᱯᱩᱨ ᱡᱮᱞᱟ ᱨᱮᱱᱟᱜ ᱤᱴᱟᱦᱟᱨ ᱵᱞᱚᱠ ᱥᱨᱤᱫᱷᱚᱨᱯᱩᱨ ᱮᱨᱤᱭᱟ ᱨᱮ᱾ ᱚᱸᱰᱮ ᱱᱚᱝᱠᱟᱱᱟᱜ ᱜᱷᱚᱴᱚᱱᱟ ᱦᱩᱭ ᱟᱠᱟᱱᱟ, ᱵᱟᱝᱢᱟ ᱡᱟᱦᱟᱸᱭ ᱢᱤᱫᱴᱟᱝ ᱵᱚᱭᱚᱥᱠᱚ ᱢᱚᱦᱤᱞᱟᱭ ᱛᱟᱦᱮᱸ ᱠᱟᱱᱟ, ᱵᱚᱭᱚᱥᱠᱚ ᱜᱚᱜᱚ ᱦᱚᱲᱮ ᱛᱟᱦᱮᱸ ᱠᱟᱱᱟ, ᱩᱱᱤ ᱫᱚ ᱰᱟᱹᱱ ᱠᱟᱱᱟᱭ᱾ ᱟᱨ ᱰᱟᱹᱱ ᱠᱟᱱᱟᱭ ᱢᱮᱱᱛᱮ ᱱᱤᱡᱮᱨ ᱨᱮᱱ ᱦᱚᱯᱚᱱ ᱜᱮ ᱟᱡ ᱨᱮᱱ ᱜᱚᱜᱚ, ᱡᱟᱦᱟᱸᱭ ᱫᱚ ᱰᱟᱹᱱ ᱢᱮᱱ ᱠᱟᱛᱮ ᱮ ᱜᱚᱡ ᱠᱮᱫᱮᱭᱟ᱾ ᱟᱨ ᱚᱱᱟ ᱫᱚ ᱧᱤᱫᱟᱹ ᱵᱮᱞᱟᱭ ᱜᱚᱡ ᱠᱮᱫᱮᱭᱟ᱾ ᱟᱨ ᱱᱚᱝᱠᱟᱭ ᱜᱚᱡ ᱠᱮᱫᱮᱭᱟ, ᱢᱟᱱᱮ ᱡᱟᱦᱟᱸ ᱦᱟᱹᱥᱩᱣᱟᱹ ᱥᱮ ᱫᱟᱛᱨᱚᱢ ᱱᱚᱝᱠᱟᱱᱟᱜ ᱛᱮ ᱩᱱᱤ ᱨᱮᱛᱟ ᱜᱚᱡ ᱠᱮᱫᱮᱭᱟ᱾ ᱟᱹᱰᱤ ᱛᱮ ᱱᱚᱣᱟ ᱦᱟᱦᱟᱲᱟ ᱠᱟᱛᱷᱟ ᱠᱟᱱᱟ ᱡᱮ ᱰᱟᱹᱱ ᱢᱮᱱ ᱠᱟᱛᱮ, ᱰᱟᱹᱱ ᱠᱟᱱᱟᱭ ᱢᱮᱱᱛᱮ ᱱᱤᱡᱮᱨ ᱨᱮᱱ ᱜᱚᱜᱚ ᱜᱚᱜᱚᱡ ᱦᱚᱸ ᱵᱟᱭ ᱫᱟᱭᱟ ᱞᱮᱱᱟ, ᱵᱟᱭ ᱜᱩᱱᱟᱹᱱ ᱞᱮᱱᱟ ᱡᱮ ᱱᱩᱭ ᱫᱚ ᱤᱧ ᱜᱚᱜᱚ ᱠᱟᱱᱟᱭ, ᱰᱟᱹᱱ ᱠᱟᱱᱟᱭ ᱟᱨᱮ ᱡᱟᱦᱟᱱᱤᱡ ᱠᱟᱱ ᱜᱮ᱾ ᱟᱨ ᱢᱤᱫᱴᱟᱝ ᱠᱟᱛᱷᱟ, ᱡᱟᱦᱟᱸ ᱫᱚ ᱰᱟᱹᱱ ᱡᱩᱫᱤ ᱟᱡ ᱜᱚᱜᱚᱭ ᱦᱩᱭᱩᱜᱼᱟ, ᱛᱟᱦᱚᱞᱮ ᱰᱟᱹᱱ ᱨᱮᱱ ᱦᱚᱯᱚᱱ ᱰᱟᱹᱱᱮ ᱦᱩᱭᱩᱜᱼᱟ ᱛᱚ᱾ ᱢᱮᱱᱠᱷᱟᱱ ᱱᱚᱝᱠᱟᱱᱟᱜ ᱵᱟᱝ ᱜᱩᱱᱟᱹᱱ ᱠᱟᱛᱮ ᱩᱱᱤ ᱫᱚ ᱟᱡ ᱜᱚᱜᱚ ᱢᱚᱛᱚᱡ ᱜᱮ ᱰᱟᱹᱱ ᱠᱮᱫᱮᱭᱟ, ᱟᱡ ᱫᱚ ᱵᱟᱝ᱾ ᱟᱫᱚ ᱱᱚᱝᱠᱟ ᱠᱟᱛᱮ ᱩᱱᱤ ᱜᱚᱡ ᱠᱟᱫᱮᱭᱟ᱾ ᱟᱨ ᱡᱟᱦᱟᱸᱭ ᱜᱚᱡ ᱦᱚᱪᱚ ᱟᱠᱟᱱ, ᱩᱱᱤ ᱫᱚᱭ ᱦᱩᱭᱩᱜ ᱠᱟᱱᱟ ᱞᱚᱠᱠᱷᱤ ᱦᱮᱢᱵᱨᱚᱢ, ᱟᱨ ᱡᱟᱦᱟᱸᱭ ᱜᱚᱜᱚᱡ ᱮ, ᱩᱱᱤ ᱫᱚᱭ ᱦᱩᱭᱩᱜ ᱠᱟᱱᱟ ᱞᱚᱠᱠᱷᱚᱱ ᱢᱟᱨᱰᱤ᱾ ᱢᱟ ᱟᱫᱚ ᱛᱤᱦᱤᱧ ᱚᱱᱟᱜᱮ ᱨᱤᱯᱳᱨᱴ ᱤᱧ ᱧᱮᱞ ᱦᱚᱪᱚ ᱯᱮᱭᱟ ᱡᱮ ᱪᱮᱫ ᱪᱤᱠᱟᱹᱣ ᱠᱟᱱᱟ᱾ ᱚᱸᱰᱮ ᱨᱮᱱ ᱢᱤᱫᱴᱟᱝ ᱜᱚᱢᱠᱮ ᱥᱟᱶ ᱨᱚᱯᱚᱲ ᱦᱩᱭ ᱞᱮᱱᱟ, ᱟᱨ ᱩᱱᱤ ᱜᱚᱢᱠᱮᱭᱟᱜ ᱢᱚᱪᱟ ᱛᱮᱜᱮ ᱵᱚᱱ ᱟᱸᱡᱚᱢᱟ ᱪᱮᱫ ᱪᱤᱠᱟᱹᱣ ᱠᱟᱱᱟ, ᱪᱮᱫ ᱠᱟᱱᱟ ᱜᱷᱚᱴᱚᱱᱟ, ᱪᱮᱫ ᱠᱷᱟᱹᱛᱤᱨ ᱛᱮ ᱱᱚᱝᱠᱟ ᱦᱩᱭᱱᱟ᱾ ᱦᱮᱞᱳ᱾ ᱦᱮᱸ, ᱢᱟ ᱨᱚᱲ ᱵᱮᱱ᱾ ᱦᱮᱸ, ᱟᱹᱞᱤᱧ ᱫᱚ ᱦᱟᱸᱜ ᱣᱟᱨᱞᱰ ᱯᱷᱳᱠᱟᱥ, ᱡᱟᱦᱟᱸ ᱥᱟᱱᱛᱟᱞᱤ ᱱᱤᱭᱩᱡᱽ ᱪᱮᱱᱮᱞ ᱢᱮᱱᱟᱜᱼᱟ, ᱚᱱᱟ ᱱᱤᱭᱩᱡᱽ ᱪᱮᱱᱮᱞ ᱯᱟᱦᱴᱟ ᱠᱷᱚᱱ ᱞᱤᱧ ᱯᱷᱳᱱ ᱟᱠᱟᱫᱟ᱾ ᱟᱫᱚ ᱟᱯᱮ ᱚᱸᱰᱮᱱᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱟᱹᱰᱤ ᱛᱮ ᱡᱟᱦᱟᱸ ᱜᱮ ᱧᱮᱞᱚᱜ ᱠᱟᱱᱟ ᱥᱳᱥᱟᱞ ᱢᱤᱰᱤᱭᱟ ᱨᱮ, ᱥᱟᱞᱟᱜ ᱛᱮ ᱠᱷᱚᱵᱚᱨ ᱠᱚᱞᱤᱧ ᱧᱟᱢ ᱠᱮᱜᱼᱟ ᱥᱳᱥᱟᱞ ᱢᱤᱰᱤᱭᱟ ᱨᱮᱜᱮ᱾ ᱟᱫᱚ ᱟᱵᱮᱱ ᱴᱷᱮᱱ ᱛᱮᱦᱮᱧ ᱠᱩᱠᱞᱤ ᱢᱤᱫ ᱵᱟᱨ ᱠᱟᱛᱷᱟ ᱫᱚᱦᱚᱭ ᱞᱤᱧ ᱢᱮᱱᱮᱫ ᱠᱟᱱᱟ᱾ ᱟᱫᱚ ᱟᱵᱮᱱᱟᱜ ᱧᱩᱛᱩᱢ ᱪᱮᱫ ᱛᱟᱵᱮᱱ? ᱤᱧᱟᱹᱜ ᱧᱩᱛᱩᱢ ᱜᱟᱭᱱᱟ ᱴᱩᱰᱩ᱾ ᱦᱮᱸ᱾ ᱟᱨ ᱥᱤᱫᱩᱯᱩᱨ ᱢᱚᱣᱡᱟ, ᱚᱲᱟᱜ ᱪᱮᱨᱟᱯᱟᱲᱟ, ᱥᱤᱛᱩᱝ ᱴᱚᱞᱟ᱾ ᱚ, ᱟᱨ ᱵᱞᱚᱠ ᱛᱟᱯᱮ ᱫᱚ? ᱡᱟᱦᱟᱸ ᱛᱷᱟᱱᱟ? ᱵᱞᱚᱠ ᱤᱛᱟᱦᱟᱨ᱾ ᱛᱟᱦᱚᱞᱮ ᱩᱛᱛᱚᱨ ᱫᱤᱱᱟᱡᱽᱯᱩᱨ, ᱦᱮᱸ? ᱦᱮᱸ, ᱩᱛᱛᱚᱨ ᱫᱤᱱᱟᱡᱽᱯᱩᱨ᱾ ᱟᱫᱚ ᱦᱟᱸᱜ ᱡᱟᱦᱟᱸ ᱜᱷᱚᱴᱚᱱᱟ ᱜᱷᱚᱴᱟᱣ ᱠᱟᱱᱟ, ᱟᱫᱚ ᱱᱚᱣᱟ ᱜᱷᱚᱴᱚᱱᱟ ᱫᱚ ᱪᱮᱫ ᱞᱮᱠᱟᱨᱮ ᱜᱷᱚᱴᱟᱣ ᱮᱱᱟ? ᱛᱤᱱ ᱡᱚᱠᱷᱚᱡ ᱜᱷᱚᱴᱟᱣ ᱠᱟᱱᱟ? ᱱᱚᱣᱟ ᱜᱷᱚᱴᱚᱱᱟ ᱫᱚ ᱛᱷᱚᱲᱟ ᱜᱟᱱ ᱵᱟᱹᱭᱦᱟᱹᱲ ᱥᱮᱫ ᱤᱧ ᱪᱟᱞᱟᱣ ᱞᱮᱱᱟ ᱠᱟᱹᱢᱤ᱾ ᱦᱮᱸ᱾ 6:30 ᱡᱚᱠᱷᱟᱡ ᱤᱧ ᱨᱩᱣᱟᱹᱲ ᱮᱱᱟ 8ᱴᱟ ᱥᱚᱢᱚᱭ᱾ ᱦᱮᱸ᱾ 8:30 ᱥᱚᱢᱚᱭ ᱫᱟᱠᱟ ᱡᱚᱢ ᱞᱮ ᱫᱩᱲᱩᱵ ᱮᱱᱟ, ᱩᱱ ᱡᱚᱠᱷᱟᱡ ᱟᱯᱮ ᱡᱚᱛᱚ ᱜᱮᱧ ᱦᱮᱡ ᱮᱱᱟ, ᱩᱱ ᱥᱚᱢᱚᱭ ᱨᱮ ᱦᱮᱡ ᱧᱟᱢ ᱠᱮᱫ ᱠᱚᱣᱟᱧ ᱟᱞᱮ ᱚᱲᱟᱜ ᱨᱮᱜᱮ᱾ ᱦᱮᱸ᱾ ᱩᱱᱤ ᱛᱟᱦᱮᱸ ᱠᱟᱱᱟ ᱟᱞᱮ ᱚᱲᱟᱜ ᱨᱮᱜᱮ᱾ ᱟᱫᱚ ᱠᱩᱞᱤ ᱠᱚ ᱫᱟᱠᱟ ᱵᱟᱯᱮ ᱡᱚᱢ ᱠᱟᱫᱟ? ᱵᱟᱵᱟ, ᱦᱮᱸ, ᱵᱟᱯᱮ ᱡᱚᱢ ᱠᱟᱫᱟ, ᱡᱚᱢ ᱦᱟᱛᱟᱲ ᱯᱮ᱾ ᱟᱢ ᱞᱮ ᱛᱟᱺᱜᱤ ᱠᱟᱜ ᱢᱮᱭᱟ, ᱟᱫᱚ ᱵᱟᱞᱮ ᱡᱚᱢ ᱮᱫᱟ᱾ ᱢᱟ ᱞᱟᱹᱭ ᱛᱟᱵᱚᱱ ᱯᱮ, ᱡᱚᱢᱟᱵᱚᱱ᱾ ᱡᱚᱛᱚ ᱦᱚᱲ ᱜᱮ ᱞᱟᱹᱜᱤᱫ ᱞᱟᱹᱭ ᱯᱮ, ᱟᱨ ᱚᱱᱟ ᱵᱚᱱ ᱡᱚᱢᱟ᱾ ᱞᱚᱞᱚ ᱫᱟᱠᱟ ᱠᱟᱱᱟ᱾ ᱟᱫᱚ ᱩᱱᱤ ᱢᱮᱱᱫᱟ, "ᱤᱧ ᱫᱚ ᱵᱟᱹᱧ ᱡᱚᱢᱟ, ᱩᱛᱩ ᱤᱢᱟᱹᱧ ᱯᱮ, ᱟᱨ ᱞᱚᱞᱚ ᱫᱟᱜ ᱤᱢᱟᱹᱧ ᱯᱮ᱾ ᱫᱟᱠᱟ ᱦᱮᱱᱟᱜ ᱛᱤᱧ ᱜᱮᱭᱟ, ᱚᱱᱟᱜᱤᱧ ᱡᱚᱢᱟ᱾" ᱫᱟᱠᱟ ᱫᱚ ᱵᱟᱠᱚ ᱞᱩ ᱟᱫᱮᱭᱟ, ᱩᱱᱤ ᱫᱚ ᱚᱸᱰᱮ ᱫᱟᱠᱟ ᱠᱚ ᱞᱩ ᱟᱫ ᱞᱮᱭᱟ᱾ ᱫᱟᱠᱟ ᱡᱚᱢ ᱫᱩᱲᱩᱵ ᱮᱱᱟ, ᱩᱱᱤ ᱫᱚ ᱞᱚᱞᱚ ᱫᱟᱜ ᱟᱨ ᱩᱛᱩ ᱠᱚ ᱮᱢᱟ ᱫᱮᱭᱟ᱾ ᱞᱚᱴᱟᱭ ᱟᱹᱜᱩ ᱞᱮᱫᱟ, ᱢᱤᱫᱴᱟᱝ ᱵᱟᱹᱴᱤ, ᱟᱨ ᱢᱤᱫᱴᱟᱝ ᱴᱚᱥ ᱛᱟᱦᱮᱸ ᱠᱟᱱ ᱛᱟᱭᱟ᱾ ᱟᱫᱚ ᱤᱱᱟᱹ ᱛᱟᱭᱚᱢ? ᱫᱟᱠᱟ ᱡᱚᱢ ᱥᱟᱹᱨᱫᱤᱱᱟ, ᱟᱨ ᱩᱱᱤ ᱪᱟᱞᱟᱣ ᱮᱱᱟ᱾ ᱚᱱᱠᱟ ᱛᱤᱱᱟᱹᱜ ᱡᱚᱠᱷᱚᱡ ᱜᱟᱱᱮ ᱪᱟᱞᱟᱣ ᱮᱱᱟ? ᱤᱱᱠᱟ 8:30 ᱵᱟᱡᱮ᱾ ᱢᱟᱱᱮ ᱧᱤᱫᱟᱹ ᱵᱮᱞᱟ? ᱦᱮᱸ, ᱧᱤᱫᱟᱹ ᱵᱮᱞᱟ᱾ ᱟᱨ ᱛᱟᱭᱚᱢ ᱛᱮ ᱟᱯᱮ ᱪᱮᱠᱟ ᱯᱮ ᱵᱟᱰᱟᱭ ᱠᱮᱜᱼᱟ? ᱟᱞᱮ ᱫᱚᱞᱮ ᱵᱟᱰᱟᱭ ᱠᱮᱫᱟ ᱵᱷᱳᱨ 4ᱴᱟ ᱥᱚᱢᱚᱭ ᱰᱟᱝᱨᱟᱧ ᱩᱰᱩᱠ ᱠᱮᱫ ᱠᱚᱣᱟ᱾ ᱦᱮᱸ᱾ ᱩᱱ ᱡᱚᱠᱷᱚᱡ ᱟᱨᱚᱧ ᱜᱤᱛᱤᱡ ᱨᱩᱣᱟᱹᱲ ᱮᱱᱟ᱾ ᱦᱮᱸ᱾ ᱟᱛᱳ ᱨᱮᱱ ᱥᱤᱵᱤᱠ ᱯᱩᱞᱤᱥ ᱢᱮᱱᱟᱭᱟ᱾ ᱦᱮᱸ᱾ ᱩᱱᱤ ᱨᱩᱣᱟᱹᱲ ᱦᱮᱡ ᱮᱱᱟ ᱰᱤᱭᱩᱴᱤ ᱠᱷᱚᱡ, ᱩᱱᱤ ᱧᱟᱢ ᱠᱮᱫᱮᱭᱟ ᱰᱟᱦᱟᱨ ᱟᱲᱮ᱾ ᱦᱮᱸ᱾ ᱟᱭᱟᱜ ᱚᱲᱟᱜ ᱥᱮᱫ ᱨᱮ᱾ ᱟᱫᱚ ᱩᱱᱤ ᱦᱚᱦᱚ ᱵᱟᱲᱟ ᱟᱫ ᱞᱮᱭᱟ᱾ ᱟᱫᱚ ᱧᱮᱞᱮ ᱠᱟᱱᱟ, ᱤᱭᱟᱹ ᱜᱚᱡ ᱠᱟᱛᱮ ᱠᱚ ᱜᱤᱛᱤᱡ ᱟᱠᱟᱫᱮᱭᱟ, ᱦᱚᱴᱚᱜ ᱠᱚ ᱜᱮᱫ ᱟᱠᱟᱫ ᱛᱟᱭᱟ᱾ ᱦᱚᱴᱚᱜ ᱠᱚ ᱜᱮᱫ ᱟᱠᱟᱫ ᱛᱟᱭᱟ? ᱠᱷᱟᱡ ᱫᱚ᱾ ᱟᱨ ᱪᱮᱠᱟ ᱜᱚᱡ ᱩᱛᱟᱹᱨ ᱠᱟᱱᱟᱭ? ᱮᱠᱫᱚᱢ ᱜᱚᱡ ᱩᱛᱟᱹᱨ᱾ ᱢᱟᱭᱟᱢ ᱠᱚ ᱡᱚᱨᱚ ᱟᱠᱟᱱᱟ᱾ ᱛᱟᱦᱞᱮ ᱜᱮᱫ ᱠᱚ ᱵᱟᱹᱴᱤ ᱠᱚ ᱢᱤᱫ ᱥᱮᱫ, ᱟᱨ ᱴᱚᱥ ᱫᱚ ᱟᱡ ᱥᱚᱸᱜᱮ ᱨᱮᱜᱮ᱾ ᱚᱱᱟ ᱡᱟᱦᱟᱸ ᱩᱛᱩ ᱠᱚᱯᱮ ᱮᱢᱟᱫᱮ ᱛᱟᱦᱮᱱᱟ ᱟᱯᱮ ᱴᱷᱮᱡ ᱠᱷᱚᱡ ᱧᱤᱫᱟᱹᱭ ᱥᱮᱱᱟ, ᱚᱱᱟ ᱠᱚ ᱚᱱᱠᱟ ᱜᱮ ᱢᱮᱱᱟᱜ ᱛᱟᱭᱟ ᱚᱸᱰᱮ ᱜᱮ, ᱦᱟᱝ? ᱚᱱᱟ ᱫᱚ ᱦᱤᱨᱤᱡ ᱯᱟᱹᱥᱤᱨ᱾ ᱟᱫᱚ ᱦᱟᱸᱜ ᱱᱤᱭᱟᱹ ᱜᱷᱚᱴᱚᱱᱟ ᱫᱚ ᱛᱟᱦᱞᱮ ᱡᱟᱦᱟᱸᱭ ᱥᱮᱱ ᱮᱱᱟ, ᱢᱟᱱᱮ ᱵᱩᱡᱷᱟᱹᱜ ᱠᱟᱱᱟ ᱡᱮ ᱚᱱᱟ ᱩᱛᱩ ᱚᱱᱮ ᱤᱫᱤ ᱥᱮᱱᱚᱜ ᱠᱟᱱ ᱛᱟᱦᱮᱱᱚᱜ, ᱩᱱ ᱡᱚᱠᱷᱚᱡ ᱜᱮ ᱚᱱᱠᱟᱭ ᱜᱷᱚᱴᱚᱱᱟ ᱜᱷᱚᱴᱟᱣ ᱠᱟᱱᱟ ᱩᱱᱤ ᱥᱟᱶᱛᱮ᱾ ᱧᱮᱞ ᱢᱟ ᱚᱱᱠᱟ ᱜᱮ ᱵᱩᱡᱷᱟᱹᱜ ᱠᱟᱱ᱾ ᱟᱫᱚ ᱦᱟᱸᱜ ᱩᱱᱤ ᱡᱟᱦᱟᱸᱭ ᱠᱚ ᱜᱚᱡ ᱠᱮᱫᱮ, ᱩᱱᱤ ᱫᱚ ᱦᱟᱸᱜ ᱪᱮᱫ ᱞᱮᱠᱟ ᱪᱚ ᱦᱟᱸᱜ ᱥᱟᱹᱜᱟᱹᱭ ᱟᱵᱮᱱ ᱥᱟᱶ ᱫᱚ? ᱢᱟᱱᱮ ᱥᱟᱹᱜᱟᱹᱭ ᱛᱮᱫᱚ ᱪᱤᱞᱤ ᱦᱩᱭᱩᱜ ᱠᱟᱱᱟ? ᱦᱚᱧᱦᱟᱨᱤᱧ ᱨᱮᱱ ᱵᱷᱟᱹᱭᱥᱟᱹᱛ ᱠᱚᱲᱟ ᱨᱮᱱ ᱟᱭᱳ ᱠᱟᱱᱟᱭ᱾ ᱤᱧ ᱫᱚ ᱟᱹᱫᱤᱢ ᱦᱚᱲ ᱞᱮᱠᱟ᱾ ᱚ᱾ ᱢᱟᱱᱮ ᱫᱤᱫᱤ ᱠᱟᱛᱮ ᱞᱮ ᱦᱚᱦᱚ ᱡᱚᱝᱟᱜ ᱠᱟᱱᱟ, ᱫᱤᱫᱤ ᱵᱚᱭᱦᱟ ᱥᱟᱹᱜᱟᱹᱭ᱾ ᱟᱫᱚ ᱵᱚᱭᱚᱥ ᱛᱤᱱᱟᱹᱜ ᱠᱟᱱ ᱛᱟᱭᱟ ᱩᱱᱤᱭᱟᱜ? ᱵᱚᱭᱚᱥ ᱫᱚ 60 ᱪᱮᱛᱟᱱᱚᱜ ᱛᱟᱭᱟ᱾ ᱚ᱾ ᱟᱫᱚ ᱦᱟᱸᱜ ᱱᱤᱛᱚᱜ ᱩᱱᱤ ᱡᱟᱦᱟᱸᱭ ᱱᱤᱛᱚᱜ ᱛᱟᱦᱞᱮ ᱩᱱᱤ ᱜᱚᱜᱚᱭᱤᱡ ᱠᱚ ᱧᱟᱢ ᱠᱮᱫᱮᱭᱟ ᱯᱩᱞᱤᱥ ᱠᱚ? ᱜᱚᱜᱚᱭᱤᱡ ᱠᱚ ᱧᱟᱢ ᱠᱮᱫᱮᱭᱟ, ᱟᱡ ᱞᱟᱹᱴᱩᱭᱤᱡ ᱦᱚᱯᱚᱱ ᱛᱮᱫ᱾ ᱞᱟᱹᱴᱩᱭᱤᱡ ᱦᱚᱯᱚᱱ ᱛᱮᱫ ᱠᱟᱱᱟᱭ? ᱦᱳᱭ᱾ ᱟᱪᱪᱷᱟ, ᱩᱱᱤ ᱜᱚᱡ ᱦᱚᱪᱚᱭᱮᱱ ᱡᱟᱦᱟᱸᱭ, ᱩᱱᱤ ᱜᱚᱡ ᱦᱚᱪᱚᱭᱮᱱᱟ, ᱩᱱᱤ ᱵᱩᱰᱷᱤ ᱦᱚᱲ ᱡᱟᱦᱟᱸᱭ, ᱩᱱᱤᱭᱟᱜ ᱧᱩᱛᱩᱢ ᱪᱮᱫ ᱛᱟᱭ? ᱞᱩᱠᱷᱤ ᱦᱮᱢᱵᱨᱚᱢ᱾ ᱚ, ᱟᱨ ᱡᱟᱦᱟᱸᱭ ᱜᱚᱜᱚᱡᱤᱡ ᱠᱟᱱᱟᱭ, ᱡᱮᱢᱚᱱ ᱜᱚᱡ ᱠᱮᱫᱮᱭᱟᱭ, ᱩᱱᱤ ᱫᱚ ᱪᱮᱫ ᱛᱟᱭ ᱧᱩᱛᱩᱢ? ᱞᱚᱠᱷᱚᱱ ᱢᱟᱨᱰᱤ᱾ ᱚ᱾ ᱟᱫᱚ ᱱᱚᱣᱟ ᱫᱚ ᱯᱩᱞᱤᱥ ᱜᱮᱠᱚ ᱥᱮᱸᱫᱽᱨᱟ ᱛᱩᱫ ᱠᱮᱫᱮᱭᱟ ᱟᱨ ᱠᱚ ᱥᱟᱵ ᱠᱮᱫᱮᱭᱟ ᱥᱮ ᱪᱮᱫ? ᱟᱨ ᱱᱤᱛᱚᱜ ᱛᱟᱦᱞᱮ ᱡᱟᱦᱟᱸᱭ ᱮᱱᱛᱮᱫ ᱩᱱᱤ ᱜᱚᱡ ᱟᱠᱟᱫᱮ, ᱚᱱᱟᱭ ᱥᱤᱠᱟᱹᱨᱚᱜ ᱠᱟᱱᱟᱭ ᱥᱮ ᱵᱟᱝ? ᱦᱮᱸ, ᱚᱱᱟ ᱥᱤᱠᱟᱹᱨ ᱮᱱᱟ, ᱛᱤ ᱨᱮ ᱢᱟᱭᱟᱢ ᱠᱚ ᱧᱟᱢ ᱞᱮᱫ ᱛᱟᱭᱟ, ᱴᱮᱵᱩᱞ ᱮ ᱟᱹᱨᱩᱵᱚᱜ ᱠᱟᱱᱟ, ᱢᱮᱱᱠᱷᱟᱱ ᱠᱚ ᱛᱤ ᱠᱚ ᱫᱟᱞ ᱠᱮᱫ ᱛᱟᱭᱟ᱾ ᱚ᱾ ᱠᱩᱞᱤ ᱵᱟᱲᱟ ᱠᱮᱫᱮᱭᱟ ᱠᱚ, ᱠᱩᱞᱤ ᱵᱟᱲᱟ ᱞᱮᱫᱮᱭᱟ ᱠᱚ, ᱱᱚᱣᱟ ᱪᱤᱠᱟᱹ ᱠᱟᱱ ᱛᱟᱢᱟ, ᱪᱮᱫ ᱠᱟᱱ ᱛᱟᱢᱟ? ᱚᱱᱟ ᱫᱚ ᱯᱩᱞᱤᱥ ᱜᱮᱠᱚ ᱧᱟᱢ ᱠᱮᱫᱮᱭᱟ ᱥᱮ ᱟᱹᱛᱩ ᱨᱮᱱ ᱦᱚᱲ? ᱦᱮᱸ, ᱯᱩᱞᱤᱥ ᱜᱮ᱾ ᱦᱚᱦᱚ ᱠᱚ ᱪᱟᱞᱟᱣ ᱞᱮᱱᱟ, ᱚᱲᱟᱜ ᱨᱮᱜᱮ ᱛᱟᱦᱮᱸ ᱠᱟᱱᱟ, ᱜᱤᱛᱤᱡ ᱠᱟᱱ ᱛᱟᱦᱮᱸ᱾ ᱜᱚᱡ ᱵᱟᱲᱟ ᱠᱟᱛᱮ ᱛᱟᱦᱞᱮ ᱜᱤᱛᱤᱡ ᱠᱟᱱ ᱛᱟᱦᱮᱱᱟᱭ ᱥᱮ ᱪᱮᱫ ᱩᱱᱤ ᱫᱚ? ᱦᱮᱸ, ᱚᱲᱟᱜ ᱨᱮᱠᱚ ᱧᱟᱢ ᱠᱮᱫᱮᱭᱟ᱾ ᱚ᱾ ᱟᱫᱚ ᱪᱮᱫ ᱠᱷᱟᱹᱛᱤᱨ ᱟᱫᱚ ᱜᱚᱡ ᱠᱮᱫᱮᱭᱟ ᱩᱱᱤ? ᱡᱟᱦᱟᱱᱟᱜ ᱡᱮᱢᱚᱱ ᱨᱟᱸᱜᱟᱣ ᱛᱟᱦᱮᱸ ᱠᱟᱱ ᱛᱟᱭᱟ ᱥᱮ ᱦᱤᱥᱟᱹ ᱥᱩᱭᱟᱹ ᱡᱟᱦᱟᱱᱟᱜ ᱜᱮ, ᱪᱮᱫ ᱠᱷᱟᱹᱛᱤᱨ? ᱨᱟᱸᱜᱟᱣ ᱡᱷᱚᱜᱽᱲᱟ ᱧᱚᱜ ᱞᱮᱱᱟ ᱠᱚ ᱱᱤᱭᱟᱹ ᱠᱤᱪᱷᱩ ᱞᱟᱦᱟ ᱧᱚᱜ ᱫᱤᱱ ᱨᱮ, ᱡᱚᱠᱷᱚᱱ ᱠᱟᱹᱴᱤᱡ ᱦᱚᱯᱚᱱ ᱛᱮ ᱠᱟᱹᱢᱤ ᱪᱟᱞᱟᱜ, ᱦᱮᱸ᱾ ᱮᱱ ᱦᱤᱞᱳᱜ ᱧᱤᱫᱟᱹ ᱩᱱᱤ ᱵᱟᱹᱦᱩ ᱠᱩᱲᱤ ᱛᱟᱭ, ᱩᱱᱤ ᱞᱚᱠᱷᱚᱱ ᱨᱮᱱ ᱵᱟᱹᱦᱩ ᱠᱩᱲᱤ, ᱦᱮᱸ᱾ ᱯᱟᱹᱜᱽᱞᱤᱭᱮᱱᱟᱭ᱾ ᱠᱟᱹᱢᱤ ᱵᱟᱲᱟᱭ ᱠᱟᱱᱟᱭ, ᱧᱩ ᱵᱟᱲᱟᱭ ᱠᱟᱱᱟᱭ, ᱜᱟᱛᱮ ᱫᱟᱞᱮ᱾ ᱟᱨ ᱢᱮᱱᱫᱟ, ᱯᱟᱹᱜᱽᱞᱤ ᱞᱮᱱᱟᱭ? ᱦᱳᱭ, ᱯᱟᱹᱜᱽᱞᱤ ᱞᱮᱱᱟᱭ᱾ ᱚ᱾ ᱢᱮᱱᱫᱟ, "ᱟᱢ ᱜᱚᱜᱚᱣᱟᱜ ᱢᱟᱭᱟᱢᱤᱧ ᱡᱚᱢ ᱛᱟᱭᱟ, ᱜᱚᱜᱚᱣᱟᱜ ᱢᱟᱭᱟᱢᱤᱧ ᱡᱚᱢ ᱛᱟᱭᱟ᱾ ᱟᱢ ᱜᱚᱜᱚᱣᱟᱜ ᱢᱟᱭᱟᱢ ᱫᱚᱨᱠᱟᱨ᱾" ᱦᱮᱸ᱾ ᱮᱱᱦᱤᱞᱳᱜ ᱧᱤᱫᱟᱹ ᱫᱚ ᱵᱟᱞᱮ ᱪᱟᱞᱟᱣ ᱦᱚᱪᱚ ᱟᱫᱮᱭᱟ, ᱟᱞᱮ ᱴᱷᱮᱡ ᱜᱮ ᱛᱟᱦᱮᱸ ᱠᱟᱱᱟ᱾ ᱦᱮᱸ᱾ ᱮᱱᱦᱤᱞᱳᱜ ᱧᱤᱫᱟᱹ ᱫᱚ ᱵᱟᱹᱞᱤᱧ ᱦᱮᱡ ᱦᱚᱪᱚ ᱟᱫᱮᱭᱟ᱾ ᱦᱩᱭ ᱫᱟᱲᱮᱭᱟᱜᱼᱟ, ᱯᱟᱹᱣᱨᱟᱹ ᱧᱩ ᱦᱚᱲ ᱠᱟᱱᱟ ᱠᱚ, ᱯᱟᱜᱽᱞᱟ ᱯᱟᱜᱽᱞᱤ ᱠᱟᱛᱮ ᱠᱚ ᱜᱚᱜᱚᱡ ᱜᱮᱭᱟ, ᱵᱟᱡᱟᱣᱮᱱᱟ᱾ ᱩᱱᱤ, ᱚᱠᱚᱭ ᱦᱟᱸᱜ ᱩᱱᱤ ᱧᱩ ᱵᱟᱲᱟᱭ ᱠᱟᱱ, ᱩᱱᱤ ᱫᱚ ᱦᱟᱸᱜ ᱚᱠᱚᱭ ᱛᱟᱦᱮᱸ ᱠᱟᱱᱟ ᱦᱟᱸᱜ? ᱩᱱᱤᱭᱟᱜ ᱧᱩᱛᱩᱢ ᱛᱟᱞᱟ ᱪᱚᱬᱮ᱾ ᱵᱟᱝ, ᱩᱱᱤ ᱡᱮᱴᱟ ᱧᱤᱨ ᱵᱟᱲᱟᱭ ᱠᱟᱱᱮᱢ ᱞᱟᱹᱭ ᱠᱮᱫᱮ, ᱢᱟᱭᱟᱢᱮ ᱧᱩᱭᱟ, ᱩᱱᱤ ᱫᱚ ᱚᱠᱚᱭ ᱠᱟᱱᱟᱭ ᱩᱱᱤ ᱫᱚ? ᱦᱮᱸ, ᱛᱟᱞᱟ ᱪᱚᱬᱮ ᱠᱚ ᱢᱮᱛᱟᱭᱟ ᱩᱱᱤ ᱫᱚ᱾ ᱩᱱᱠᱩ ᱚᱲᱟᱜ ᱨᱮᱱ ᱜᱮ? ᱞᱚᱠᱷᱚᱱ ᱨᱮᱱ ᱵᱟᱹᱦᱩ ᱠᱩᱲᱤ᱾ ᱚ, ᱞᱚᱠᱷᱚᱱ ᱨᱮᱱ ᱵᱟᱹᱦᱩ ᱠᱩᱲᱤ ᱠᱟᱱᱟᱭ ᱩᱱᱤ ᱫᱚ? ᱦᱳᱭ, ᱟᱨ ᱩᱱᱤ ᱜᱚᱡ ᱦᱚᱪᱚᱭᱟ, ᱩᱱᱤ ᱨᱮᱱ ᱠᱤᱢᱤᱱ ᱛᱮ ᱯᱟᱲᱟᱜᱼᱟ᱾ ᱚ᱾ ᱟᱫᱚ ᱛᱟᱦᱚᱞᱮ ᱱᱤᱛᱚᱜ ᱫᱚ ᱚᱱᱟ ᱡᱷᱚᱜᱽᱲᱟ, ᱚᱱᱮ ᱚᱱᱟ ᱡᱷᱚᱜᱽᱲᱟ ᱠᱟᱠᱷᱟᱱ ᱛᱮᱜᱮ ᱟᱫᱚ ᱩᱱᱤ ᱠᱚ ᱜᱚᱡ ᱠᱮᱫᱮᱭᱟᱭ ᱥᱮ ᱪᱮᱫ ᱞᱟᱹᱜᱤᱫ? ᱵᱩᱡᱷᱟᱹᱣ ᱠᱟᱱᱟ, ᱚᱱᱟ ᱡᱷᱚᱜᱽᱲᱟ ᱠᱷᱟᱱ ᱛᱮᱜᱮ ᱠᱚ ᱜᱚᱡ ᱠᱟᱫᱮᱭᱟ᱾ ᱚ᱾ ᱤᱱᱟᱹ ᱞᱟᱦᱟᱨᱮ ᱟᱨᱚ ᱠᱚ ᱵᱤᱪᱟᱹᱨ ᱧᱚᱜ ᱞᱮᱱᱟ ᱩᱱᱠᱩ ᱠᱚᱜᱮ᱾ ᱦᱮᱸ᱾ ᱚᱸᱰᱮ ᱦᱚᱸ ᱩᱱᱤ ᱠᱚ ᱢᱮᱛᱟᱭ ᱠᱟᱱᱟ, "ᱟᱢ ᱜᱮᱢ ᱚᱥᱟᱱᱛᱤᱢ ᱞᱟᱜᱟᱣ ᱞᱮᱭᱟ ᱟᱞᱮ ᱜᱷᱟᱨᱚᱸᱡᱽ ᱠᱚᱨᱮ, ᱟᱹᱛᱩ ᱨᱮᱫᱚ᱾" ᱩᱱᱤ ᱡᱟᱦᱟᱸᱭ ᱞᱚᱠᱠᱷᱤ ᱦᱮᱢᱵᱨᱚᱢ, ᱩᱱᱤ ᱠᱚ ᱚᱱᱠᱟ ᱠᱚ ᱢᱮᱛᱟᱭ ᱠᱟᱱ ᱛᱟᱦᱮᱱᱟ? ᱦᱳᱭ᱾ ᱟᱫᱚ ᱚᱥᱟᱱᱛᱤ ᱫᱚ ᱚᱠᱟ ᱞᱮᱠᱟᱭ ᱥᱟᱢᱴᱟᱣᱮᱫ ᱠᱚᱣᱟᱭ ᱥᱮ ᱪᱤᱠᱟᱹᱭᱮᱫ ᱠᱚᱣᱟᱭ? ᱨᱩᱣᱟᱹ ᱦᱟᱹᱥᱩ ᱞᱟᱜᱟᱣ ᱠᱟᱱᱟ᱾ ᱨᱩᱣᱟᱹ ᱦᱟᱹᱥᱩ ᱞᱟᱜᱟᱣ ᱫᱟᱭ? ᱦᱮᱸ, ᱨᱩᱣᱟᱹ ᱦᱟᱹᱥᱩ ᱟᱹᱜᱩ ᱠᱟᱱᱟ᱾ ᱩᱱᱠᱤᱱ ᱮ ᱢᱮᱛᱟ ᱠᱤᱱᱟ, ᱜᱤᱫᱽᱨᱟᱹ ᱯᱤᱫᱽᱨᱟᱹ ᱵᱟᱠᱚ ᱦᱩᱭᱩᱜ ᱛᱟᱵᱮᱱᱟ᱾ ᱦᱮᱸ, ᱟᱫᱚ ᱚᱱᱠᱟᱭ ᱢᱮᱛᱟᱣᱟᱜ ᱠᱤᱱ ᱛᱟᱦᱮᱱᱟ ᱥᱮ ᱪᱮᱫ ᱞᱮᱠᱟ? ᱵᱟᱭ ᱢᱮᱛᱟᱣᱟᱜ ᱠᱤᱱᱟ, ᱚᱱᱠᱟ ᱠᱚ ᱢᱮᱛᱟᱭ ᱠᱟᱱᱟ᱾ ᱟᱫᱚ ᱩᱱᱠᱩ ᱩᱱᱤ ᱞᱟᱹᱭ ᱵᱟᱲᱟ ᱟᱹᱞᱤᱧᱟ, ᱚᱱᱠᱟ ᱠᱚ ᱫᱩᱥᱟᱹᱧ ᱠᱟᱱᱟ, ᱤᱧ ᱜᱮ ᱨᱩᱣᱟᱹ ᱦᱟᱹᱥᱩ ᱤᱧ ᱜᱤᱧ ᱞᱟᱜᱟᱣ ᱟᱠᱚ ᱠᱟᱱᱟ, ᱤᱧ ᱠᱚ ᱰᱟᱹᱱᱤᱧ ᱠᱟᱱᱟ᱾ ᱢᱮᱛᱟ ᱠᱤᱱᱟ ᱡᱮ ᱛᱷᱟᱱᱟ ᱠᱚᱢᱯᱞᱮᱱ ᱵᱮᱱ ᱪᱟᱞᱟᱜ ᱵᱮᱱ᱾ ᱥᱚᱢᱚᱭ ᱜᱮ ᱵᱟᱹᱠᱤᱱ ᱧᱟᱢ ᱮᱫᱟ᱾ ᱟᱫᱚ ᱱᱚᱜᱼᱚᱭ ᱥᱚᱢᱚᱭ ᱵᱟᱝ ᱧᱟᱢ ᱠᱷᱟᱹᱛᱤᱨ ᱛᱮ ᱛᱤᱦᱤᱧ ᱡᱤᱣᱤ ᱜᱮ ᱪᱟᱞᱟᱣ ᱮᱱᱟ᱾ ᱦᱳᱭᱛᱳ ᱦᱩᱭ ᱫᱟᱲᱮ ᱠᱚᱜᱼᱟ, ᱩᱱᱤ ᱡᱩᱫᱤ ᱠᱚᱢᱯᱞᱮᱱ ᱞᱮᱠᱷᱟᱡ ᱛᱷᱟᱱᱟ ᱨᱮ, ᱛᱟᱦᱚᱞᱮ ᱱᱚᱣᱟ ᱨᱮᱱᱟᱜ ᱥᱩᱨᱚᱠᱠᱷᱟ ᱯᱩᱞᱤᱥ ᱠᱚ ᱠᱚᱨᱟᱣ ᱠᱮᱭᱟ, ᱢᱮᱱᱠᱷᱟᱱ ᱚᱱᱟ ᱵᱟᱭ ᱠᱚᱨᱟᱣ ᱞᱮᱫ ᱛᱮ ᱛᱤᱦᱤᱧ ᱡᱤᱣᱤ ᱜᱮ ᱪᱟᱞᱟᱣ ᱮᱱ ᱛᱟᱭᱟ, ᱡᱟᱦᱟᱸᱭ ᱫᱚ ᱞᱚᱠᱠᱷᱤ ᱦᱮᱢᱵᱨᱚᱢ᱾ ᱟᱫᱚ ᱛᱟᱦᱚᱞᱮ ᱢᱮᱱ ᱠᱟᱛᱷᱟ ᱫᱚ ᱦᱩᱭᱩᱜ ᱠᱟᱱᱟ ᱡᱮ ᱩᱱᱤ ᱨᱩᱣᱟᱹ ᱦᱟᱹᱥᱩᱭ ᱩᱱᱠᱩ ᱥᱮᱫ ᱮ ᱞᱟᱜᱟᱣ ᱫᱟ, ᱥᱟᱞᱟᱜ ᱛᱮ ᱜᱤᱫᱽᱨᱟᱹ ᱠᱚ ᱵᱟᱠᱚ ᱦᱩᱭᱩᱜᱼᱟ, ᱢᱟᱱᱮ ᱢᱤᱫ ᱠᱟᱛᱷᱟ ᱨᱮ ᱩᱱᱤ ᱫᱚ ᱵᱟᱹᱲᱤᱡ ᱵᱚᱸᱜᱟ ᱥᱮ ᱰᱟᱹᱱ ᱵᱚᱸᱜᱟ ᱱᱚᱝᱠᱟ ᱢᱮᱱᱛᱮ ᱠᱚ ᱫᱚᱥᱮ ᱠᱟᱱ ᱛᱟᱦᱮᱱᱟ ᱥᱮ ᱪᱮᱫ ᱛᱟᱦᱚᱞᱮ? ᱦᱮᱸ, ᱰᱟᱹᱱ ᱢᱮᱱ ᱠᱚ ᱫᱚᱥᱮ ᱠᱟᱱᱟ᱾ ᱟᱫᱚ ᱦᱟᱸᱜ ᱥᱚᱝᱵᱤᱫᱷᱟᱱ ᱨᱮᱱᱟᱜ ᱟᱹᱭᱤᱱ ᱞᱮᱠᱟ ᱛᱮᱢᱟ ᱱᱚᱣᱟ ᱠᱚ ᱢᱮᱱ ᱦᱚᱸ ᱵᱟᱝ ᱜᱟᱱᱚᱜᱼᱟ, ᱟᱨ ᱡᱟᱦᱟᱸᱭ ᱦᱚᱲᱮᱢ ᱫᱚᱥᱮᱭᱟ ᱱᱚᱣᱟ ᱦᱚᱸ ᱵᱟᱹᱲᱤᱡ ᱜᱮᱭᱟ, ᱟᱨ ᱱᱚᱣᱟ ᱠᱷᱟᱹᱛᱤᱨ ᱛᱮ ᱟᱹᱰᱤ ᱢᱟᱨᱟᱝ ᱚᱱᱮ ᱠᱚ ᱢᱮᱱᱟ ᱡᱮᱞ ᱦᱚᱸ ᱦᱩᱭ ᱫᱟᱲᱮᱭᱟᱜᱼᱟ, ᱟᱨ ᱡᱟᱦᱟᱸ ᱰᱟᱸᱰᱚᱢ ᱱᱚᱝᱠᱟ ᱦᱚᱸ ᱦᱩᱭ ᱫᱟᱲᱮᱭᱟᱜᱼᱟ᱾ ᱛᱚᱵᱮ ᱟᱵᱚ ᱥᱟᱱᱛᱟᱲ ᱠᱚᱢᱟ ᱱᱚᱣᱟ ᱠᱚ ᱛᱮ ᱵᱟᱠᱚ ᱵᱟᱰᱟᱭᱟ, ᱚᱱᱟ ᱠᱷᱟᱹᱛᱤᱨ ᱱᱚᱝᱠᱟ ᱯᱟᱥᱮᱡ ᱠᱚ ᱢᱮᱛᱟᱭ ᱠᱟᱱ ᱛᱟᱦᱮᱱᱚᱜᱼᱟ᱾ ᱟᱫᱚ ᱱᱤᱛᱚᱜ ᱩᱱᱤ ᱡᱟᱦᱟᱸᱭ ᱜᱚᱜᱚᱡ, ᱩᱱᱤ ᱫᱚ ᱱᱤᱛᱚᱜ ᱮ ᱥᱤᱠᱟᱹᱨ ᱮᱱᱟ ᱡᱮ ᱤᱧ ᱜᱤᱧ ᱜᱚᱡ ᱠᱟᱫᱮᱭᱟ, ᱟᱨ ᱜᱚᱡ ᱨᱮᱱᱟᱜ ᱠᱟᱨᱚᱱ ᱫᱚ ᱚᱱᱟ ᱡᱟᱦᱟᱸ ᱰᱟᱹᱱ ᱨᱮᱱᱟᱜ ᱠᱟᱛᱷᱟ, ᱚᱱᱟ ᱜᱮ ᱥᱮ ᱪᱮᱫ? ᱦᱳᱭ, ᱚᱱᱟ ᱜᱮ ᱥᱤᱠᱟᱹᱨ ᱮᱱᱟ᱾ ᱟᱫᱚ ᱱᱤᱭᱟᱹ ᱜᱷᱚᱴᱚᱱᱟ ᱫᱚ ᱦᱟᱸᱜ ᱛᱤᱥ ᱦᱩᱭ ᱠᱟᱱᱟ? ᱚᱱᱟ ᱛᱤᱱᱟᱹᱜ ᱛᱟᱹᱨᱤᱠᱷ ᱠᱟᱱ ᱛᱟᱦᱮᱸ ᱠᱟᱱ? ᱚᱠᱟ ᱦᱤᱞᱳᱜ ᱛᱟᱦᱮᱸ ᱠᱟᱱᱟ? ᱛᱮᱦᱮᱧ ᱢᱟ ᱦᱟᱸᱜ ᱱᱚᱜᱼᱚᱭ ᱞᱚᱠᱠᱷᱤ ᱵᱟᱨ ᱠᱟᱱᱟ᱾ ᱢᱚᱝᱜᱚᱞ ᱟᱹᱭᱩᱵ ᱥᱮᱫ᱾ ᱢᱚᱝᱜᱚᱞ ᱦᱤᱞᱳᱜ ᱟᱹᱭᱩᱵ ᱥᱮᱫ, ᱛᱟᱨ ᱢᱟᱱᱮ 14 ᱛᱟᱹᱨᱤᱠᱷ᱾ ᱦᱳᱭ᱾ ᱟᱫᱚ ᱱᱤᱛᱚᱜ ᱯᱩᱞᱤᱥ ᱠᱚ ᱥᱟᱵ ᱠᱮᱫᱮᱭᱟ ᱛᱟᱦᱚᱞᱮ ᱩᱱᱤ? ᱦᱮᱸ, ᱩᱱᱤ ᱠᱚ ᱥᱟᱵ ᱠᱟᱫᱮᱭᱟ, ᱞᱚᱠᱷᱚᱱ ᱢᱟᱨᱰᱤ ᱜᱮ᱾ ᱩᱱᱤ ᱠᱚ ᱥᱟᱵ ᱠᱮᱫᱮᱭᱟ᱾ ᱟᱨ ᱩᱱᱤ ᱡᱟᱦᱟᱸᱭ ᱜᱚᱡ ᱦᱚᱪᱚᱭᱮᱱ, ᱩᱱᱤᱭᱟᱜ ᱦᱚᱸᱛᱚ ᱦᱚᱲᱢᱚ ᱠᱚ ᱨᱟᱯᱟᱜ ᱠᱮᱫ ᱛᱟᱭᱟ ᱥᱮ ᱛᱚᱯᱟᱜ ᱛᱮ ᱱᱚᱣᱟ ᱠᱚ ᱡᱟᱦᱟᱸ ᱠᱟᱹᱢᱤ ᱢᱮᱱᱟᱜᱼᱟ ᱜᱚᱡ ᱛᱟᱭᱚᱢ, ᱚᱱᱟ ᱠᱚᱫᱚ ᱠᱚ ᱥᱟᱹᱛ ᱠᱮᱫᱟ ᱥᱮ ᱪᱮᱫ ᱞᱮᱠᱟ? ᱱᱚᱣᱟ ᱠᱚᱫᱚ ᱟᱹᱣᱨᱤ ᱦᱩᱭᱩᱜᱼᱟ, ᱡᱮᱴᱟ ᱠᱟᱹᱴᱤᱡ ᱦᱚᱯᱚᱱ ᱛᱮ ᱵᱟᱨᱦᱮ ᱠᱟᱹᱢᱤ ᱪᱟᱞᱟᱣ ᱠᱟᱱᱟ, ᱟᱡ ᱥᱚᱸᱜᱮ ᱨᱮ ᱢᱮᱱᱟᱭᱟ᱾ ᱩᱱᱤ ᱚᱱᱛᱮ ᱠᱷᱚᱱ ᱦᱤᱡᱩᱜᱼᱟ, ᱛᱚᱵᱮ ᱠᱚ ᱮᱢᱚᱜᱼᱟ᱾ ᱟᱪᱪᱷᱟ, ᱟᱪᱪᱷᱟ᱾ ᱟᱫᱚ ᱟᱵᱮᱱ ᱦᱚᱸ ᱚᱱᱟ ᱛᱷᱟᱱᱟ ᱨᱮᱵᱮᱱ ᱛᱟᱦᱮᱸ ᱠᱟᱱᱟ, ᱟᱵᱮᱱ ᱦᱚᱸᱠᱚ ᱤᱫᱤ ᱛᱚᱨᱟ ᱞᱮᱫ ᱵᱮᱱᱟ ᱥᱮ ᱪᱮᱫ? ᱦᱮᱸ, ᱟᱹᱞᱤᱧ ᱦᱚᱸ ᱛᱷᱟᱱᱟ ᱨᱮᱞᱤᱧ ᱛᱟᱦᱮᱸ ᱠᱟᱱᱟ᱾ ᱛᱚ, ᱯᱩᱞᱤᱥ ᱢᱟ ᱢᱤᱫ ᱦᱚᱲᱮ ᱜᱚᱡ ᱞᱮᱱᱠᱷᱟᱡ ᱯᱩᱨᱟᱹ ᱟᱹᱛᱩ ᱨᱮᱱ, ᱡᱮᱢᱚᱱ ᱩᱱᱤ ᱟᱡ ᱵᱟᱭ ᱥᱚᱫᱚᱨ ᱞᱮᱱᱠᱷᱟᱡ ᱫᱚ ᱯᱩᱨᱟᱹ ᱟᱹᱛᱩ ᱨᱮᱱ ᱠᱚ ᱡᱚᱛᱚ ᱦᱚᱲ ᱠᱚ ᱡᱟᱦᱟᱸᱭᱴᱟᱜ ᱵᱟᱝ ᱡᱟᱦᱟᱸᱭᱴᱟᱜ ᱠᱚ ᱥᱟᱵ ᱤᱫᱤ ᱠᱮᱠᱚᱣᱟ᱾ ᱦᱮᱸ, ᱟᱹᱞᱤᱧ ᱞᱤᱧ ᱛᱟᱦᱮᱸ ᱠᱟᱱᱟ ᱫᱤᱱᱴᱟ ᱧᱤᱫᱟᱹ 10 ᱵᱟᱡᱮ ᱫᱷᱟᱹᱵᱤᱡ᱾ ᱦᱮᱸ᱾ ᱛᱚ ᱟᱯᱮ ᱫᱚ ᱯᱷᱮᱨ ᱪᱮᱫ ᱞᱟᱹᱜᱤᱫ ᱠᱚ ᱟᱴᱠᱟᱣ ᱞᱮᱫ ᱯᱮᱭᱟ ᱵᱚᱞᱮ? ᱚᱱᱮ ᱜᱟᱨᱡᱮᱱ ᱞᱮᱠᱟ ᱟᱯᱮ ᱯᱮ ᱤᱭᱟᱹᱭ ᱜᱮᱭᱟ, ᱠᱷᱚᱵᱚᱨ ᱵᱟᱯᱮ ᱵᱟᱰᱟᱭᱟ, ᱜᱷᱚᱴᱚᱱᱟ ᱜᱷᱚᱴᱟᱜ ᱠᱟᱱᱟ ᱱᱩᱱᱟᱹᱜ ᱜᱟᱱ, ᱪᱮᱫ ᱯᱮ ᱪᱮᱠᱟᱭᱮᱫᱟ? ᱛᱟᱭᱚᱢ ᱫᱚ ᱠᱩᱞᱤ ᱵᱟᱲᱟ ᱠᱟᱛᱮ ᱛᱟᱭᱚᱢ ᱫᱚᱠᱚ ᱛᱟᱦᱚᱞᱮ ᱠᱚ ᱠᱩᱞ ᱠᱟᱜ ᱯᱮᱭᱟ ᱚᱲᱟᱜ ᱛᱮ? ᱦᱮᱸ᱾ ᱴᱷᱤᱠ ᱜᱮᱭᱟ, ᱟᱪᱪᱷᱟ᱾ ᱟᱹᱰᱤ ᱟᱹᱰᱤ ᱥᱟᱨᱦᱟᱣ᱾ ᱟᱪᱪᱷᱟ᱾ ᱱᱚᱣᱟ ᱠᱚ ᱠᱟᱛᱷᱟ ᱞᱟᱹᱭ ᱞᱟᱹᱜᱤᱫ᱾ ᱟᱨ ᱟᱹᱛᱩ ᱨᱮᱱ ᱡᱟᱦᱟᱸᱭ ᱢᱤᱫ ᱵᱟᱨ ᱦᱚᱲ ᱵᱟᱹᱱᱩᱜ ᱠᱚᱣᱟ, ᱟᱫᱚ ᱩᱱᱠᱩ ᱦᱚᱸ ᱢᱤᱫ ᱵᱟᱨ ᱠᱟᱛᱷᱟᱧ ᱠᱩᱞᱤ ᱠᱮᱠᱚᱣᱟ᱾ ᱟᱫᱚ ᱦᱟᱸᱜ ᱱᱚᱜᱼᱚᱭ ᱱᱩᱱ ᱢᱟᱨᱟᱝ ᱢᱤᱫᱴᱟᱝ ᱜᱷᱚᱴᱚᱱᱟ ᱜᱷᱚᱴᱟᱣᱱᱟ, ᱟᱫᱚ ᱱᱚᱣᱟ ᱫᱚ ᱞᱟᱦᱟ ᱠᱷᱚᱡ ᱜᱮ ᱡᱷᱚᱜᱽᱲᱟ ᱡᱷᱟᱹᱴᱤ ᱥᱮ ᱱᱚᱜᱼᱚ ᱱᱚᱝᱠᱟᱱᱟᱜ ᱢᱟᱱᱮ ᱰᱟᱹᱱ ᱰᱟᱹᱯᱟᱹᱱ ᱠᱤᱥᱟᱹ, ᱱᱚᱣᱟ ᱠᱚ ᱠᱷᱟᱹᱛᱤᱨ ᱜᱮ ᱦᱩᱭ ᱠᱟᱱᱟ, ᱱᱚᱝᱠᱟ ᱜᱮ ᱵᱩᱡᱷᱟᱹᱜ ᱠᱟᱱᱟ ᱛᱚ᱾ ᱡᱮᱢᱚᱱ ᱱᱩᱭᱮ ᱞᱟᱹᱭ ᱠᱮᱜᱼᱟ, ᱟᱫᱚ ᱱᱩᱭ ᱦᱚᱸ ᱩᱱᱤ ᱥᱟᱶ ᱠᱚ ᱤᱫᱤ ᱛᱟᱨᱟ ᱞᱮᱫᱮᱭᱟ ᱠᱚ ᱯᱩᱞᱤᱥ, ᱟᱫᱚ ᱱᱚᱝᱠᱟ ᱜᱮ ᱦᱩᱭ ᱞᱮᱱᱟ ᱜᱷᱚᱴᱚᱱᱟ᱾ ᱚᱱᱟ ᱫᱚ ᱡᱟ ᱚᱱᱮᱭ ᱞᱟᱹᱭ ᱠᱮᱫ, ᱚᱱᱟ ᱞᱮᱠᱟ ᱜᱮ ᱦᱩᱭ ᱤᱫᱤ ᱠᱟᱱᱟ᱾ ᱦᱮᱸ᱾ ᱟᱫᱚ ᱱᱩᱠᱩ ᱞᱟᱦᱟ ᱠᱷᱚᱡ ᱦᱚᱸ ᱠᱚ ᱚᱱᱮ ᱠᱚ ᱡᱷᱚᱜᱽᱲᱟ, ᱱᱚᱣᱟ ᱵᱤᱥᱚᱭ ᱛᱮᱠᱚ ᱡᱷᱚᱜᱽᱲᱟ ᱜᱚᱱᱰᱚᱜᱳᱞ ᱧᱚᱜ ᱞᱮᱱᱟ, ᱛᱷᱟᱱᱟ ᱠᱚᱨᱮ ᱠᱚ ᱜᱟᱞᱢᱟᱨᱟᱣ ᱠᱟᱫᱟ ᱟᱨᱦᱚᱸ᱾ ᱦᱮᱸ᱾ ᱱᱚᱣᱟ ᱠᱚ ᱵᱤᱥᱚᱭ ᱛᱮ᱾ ᱟᱫᱚ ᱮᱱ ᱦᱤᱞᱳᱜ ᱦᱚᱸ ᱚᱠᱟ ᱦᱤᱞᱳᱜ ᱠᱚ ᱚᱱᱮ ᱠᱚ ᱜᱚᱡ ᱠᱮᱫᱮ, ᱮᱱ ᱦᱤᱞᱳᱜ ᱦᱚᱸ ᱢᱟᱱᱮ ᱟᱹᱰᱤ ᱧᱤᱫᱟᱹ ᱦᱟᱹᱵᱤᱡ ᱦᱟᱺᱰᱤ ᱠᱚᱠᱚ ᱧᱩ ᱠᱟᱱ ᱛᱟᱦᱮᱱᱚᱜᱼᱟ ᱚᱱᱟ ᱠᱚᱨᱮ ᱜᱮ᱾ ᱟᱨ ᱛᱤᱱ ᱨᱮᱠᱚ ᱜᱚᱡ ᱠᱮᱫᱮᱭᱟ ᱮᱱᱛᱮ, ᱚᱱᱟ ᱫᱚ ᱚᱠᱚᱭ ᱞᱟᱹᱭ ᱫᱟᱲᱮᱭᱟᱜᱼᱟ? ᱟᱨ ᱞᱟᱹᱭ ᱛᱮᱜᱮ ᱟᱸᱡᱚᱢᱚᱜ ᱠᱟᱱᱟ, ᱵᱟᱰᱟᱭᱚᱜ ᱠᱟᱱᱟ᱾ ᱦᱮᱸ ᱮᱱᱛᱮ, ᱡᱟᱦᱟᱸ ᱞᱮᱠᱟ ᱱᱩᱭ ᱜᱚᱢᱠᱮ ᱞᱟᱹᱭ ᱠᱮᱜᱼᱟ ᱡᱮ ᱩᱱᱤ ᱫᱚ ᱧᱤᱫᱟᱹ ᱵᱮᱞᱟ ᱥᱮᱫ ᱩᱛᱩ ᱠᱚᱭ ᱤᱫᱤ ᱠᱮᱜᱼᱟ ᱟᱨ ᱥᱮᱱ ᱮᱱᱟ, ᱟᱨ ᱱᱤᱛᱚᱜ ᱯᱩᱞᱤᱥ ᱠᱚ ᱧᱟᱢ ᱠᱮᱫᱮᱭᱟ ᱚᱸᱰᱮ, ᱡᱟᱦᱟᱸ ᱨᱮ ᱜᱚᱡ ᱟᱠᱟᱱᱟ ᱚᱸᱰᱮ ᱠᱚ ᱧᱟᱢ ᱠᱮᱫᱮᱭᱟ᱾ ᱚᱱᱟ ᱩᱛᱩ ᱠᱚ ᱦᱮᱱᱟᱜ ᱛᱟᱭ ᱜᱮᱭᱟ, ᱚᱱᱠᱟ ᱜᱮ ᱴᱚᱨᱪ ᱠᱚ ᱚᱱᱠᱟ ᱜᱮ ᱢᱮᱱᱟᱜ ᱛᱟᱭᱟ, ᱟᱨ ᱟᱡ ᱫᱚ ᱜᱚᱡ ᱦᱚᱲᱢᱚ ᱠᱟᱛᱮ ᱢᱮᱱᱟᱭᱟ᱾ ᱚᱸᱰᱮ ᱠᱷᱚᱡ ᱨᱩᱣᱟᱹᱲᱚᱜ ᱚᱠᱛᱚ ᱜᱮᱠᱚ ᱚᱱᱠᱟᱣ ᱠᱟᱫᱮᱭᱟ, ᱟᱨ ᱵᱟᱠᱷᱟᱡ ᱫᱚ ᱚᱲᱟᱜ ᱥᱮᱫ ᱮ ᱥᱮᱱ ᱥᱮᱴᱮᱨ ᱠᱚᱜᱼᱟ᱾ ᱦᱮᱸ᱾ ᱟᱫᱚ ᱩᱛᱩ ᱠᱚᱫᱚ ᱯᱷᱮᱨ ᱚᱠᱟ ᱥᱮᱫ ᱨᱮ ᱛᱟᱦᱮᱸ ᱠᱟᱱᱟ, ᱚᱱᱟ ᱫᱚ ᱯᱷᱮᱨ ᱩᱱᱟᱹᱜ ᱜᱟᱱ ᱫᱚ ᱵᱟᱹᱧ ᱧᱮᱞ ᱞᱮᱫᱟ ᱤᱧ ᱫᱚ᱾ ᱟᱫᱚ ᱟᱡ ᱴᱷᱮᱡ ᱜᱮ ᱚᱱᱮ ᱠᱚ ᱜᱚᱡ ᱠᱟᱫᱮ ᱚᱸᱰᱮ ᱜᱮ ᱛᱟᱦᱮᱸ ᱠᱟᱱᱟ᱾ ᱛᱟᱦᱚᱞᱮ ᱚᱱᱟ ᱟᱨᱦᱚᱸ ᱵᱟᱲᱟᱭᱚᱜ ᱠᱟᱱᱟ ᱪᱮᱫ ᱞᱮᱠᱟ, ᱢᱟᱱᱮ ᱚᱲᱟᱜ ᱨᱮᱜᱮ ᱚᱱᱮ ᱠᱚ ᱯᱟᱨᱚᱢ ᱟᱠᱟᱫᱮᱭᱟ, ᱯᱟᱨᱚᱢ ᱠᱟᱛᱮ ᱱᱚᱛᱮ ᱢᱟᱱᱮ ᱰᱷᱤᱸᱵᱟᱹ ᱜᱚᱡ ᱠᱟᱛᱮ ᱱᱚᱛᱮ ᱨᱮᱠᱚ ᱨᱮᱛᱟᱣ ᱟᱠᱟᱫᱮᱭᱟ, ᱚᱱᱠᱟ ᱦᱚᱸ ᱟᱸᱡᱚᱢ ᱧᱟᱢᱚᱜ ᱠᱟᱱᱟ᱾ ᱟᱫᱚ ᱟᱡ ᱢᱚᱛᱚ, ᱦᱮᱸ᱾ ᱟᱡ ᱢᱚᱛᱚᱡ ᱛᱮᱜᱮ ᱱᱚᱝᱠᱟᱭ ᱠᱚᱨᱟᱣ ᱠᱮᱜᱼᱟ ᱥᱮ ᱟᱨᱦᱚᱸ ᱡᱟᱦᱟᱸᱭ ᱜᱚᱲᱚ ᱠᱚᱠᱚ ᱛᱟᱦᱮᱸ ᱠᱟᱱᱟ? ᱟᱡ ᱢᱚᱛᱚ ᱛᱮᱫᱚ ᱚᱠᱚᱨ ᱱᱮ ᱦᱚᱲ ᱦᱚᱸ ᱥᱚᱱᱫᱮᱦᱚᱜ ᱠᱟᱱᱟ᱾ ᱚᱱᱟ ᱯᱤᱪᱷᱚᱱ ᱨᱮ ᱢᱮᱱᱟᱜᱼᱟ, ᱟᱨᱦᱚᱸ ᱢᱮᱱᱟᱜ ᱠᱚᱜᱮᱭᱟ᱾ ᱟᱫᱚ ᱦᱟᱸᱜ ᱟᱨᱦᱚᱸ ᱢᱤᱫ ᱵᱟᱨ ᱠᱟᱛᱷᱟ, ᱡᱮ ᱩᱱᱤ ᱡᱟᱦᱟᱸᱭ ᱜᱚᱡ ᱠᱮᱫᱮᱭᱟᱭ, ᱩᱱᱠᱩ ᱫᱚ ᱦᱟᱸᱜ ᱪᱤᱞᱤ, ᱢᱟᱱᱮ ᱫᱷᱚᱨᱚᱢ ᱪᱮᱫ ᱠᱚ ᱢᱟᱱᱟᱣᱮᱫ ᱠᱟᱱᱟ? ᱵᱩᱫᱷᱤᱱ ᱠᱟᱱᱟ ᱠᱚ ᱥᱮ ᱠᱷᱨᱤᱥᱴᱟᱱ ᱥᱮ ᱱᱤᱛᱚᱜ ᱥᱟᱨᱱᱟ ᱥᱮ ᱥᱟᱹᱨᱤ? ᱩᱱᱠᱩ, ᱚᱱᱮ ᱩᱱᱠᱩ ᱤᱭᱟᱹ ᱠᱚ ᱟᱨᱠᱤ, ᱢᱟᱱᱮ ᱜᱚᱜᱚᱡ ᱠᱚ, ᱦᱮᱸ? ᱦᱮᱸ᱾ ᱱᱩᱠᱩ ᱫᱚ ᱢᱟᱱᱮ ᱩᱱᱤ ᱦᱚᱯᱚᱱ ᱛᱮᱫ ᱫᱚ, ᱢᱟᱱᱮ ᱩᱱᱤ ᱜᱚᱡ ᱦᱚᱪᱚᱭᱟᱭ᱾ ᱦᱮᱸ᱾ ᱟᱨ ᱩᱱᱤ ᱠᱟᱹᱴᱤᱡ ᱠᱚᱲᱟ᱾ ᱦᱮᱸ᱾ ᱩᱱᱠᱤᱱ ᱫᱚᱠᱤᱱ ᱥᱟᱨᱱᱟ ᱠᱟᱱᱟ ᱟᱨᱠᱤ᱾ ᱱᱚᱰᱮ ᱜᱮ ᱟᱞᱮ ᱴᱷᱮᱡ ᱜᱮ ᱱᱚᱰᱮ ᱫᱟᱜ ᱫᱚᱠᱤᱱ ᱦᱤᱡᱩᱜ ᱠᱟᱱ ᱛᱟᱦᱮᱱᱟ᱾ ᱦᱮᱸ᱾ ᱠᱟᱹᱴᱤᱡ ᱠᱚᱲᱟ ᱫᱚ ᱟᱨ ᱩᱱᱠᱤᱱ ᱟᱹᱠᱤᱱ ᱜᱮ ᱟᱨᱠᱤ ᱦᱟᱲᱟᱢ ᱵᱩᱲᱦᱤ ᱩᱱᱠᱤᱱ ᱫᱚ ᱱᱩᱠᱩ ᱧᱚᱜ ᱫᱚ ᱤᱠᱟᱹᱭ ᱧᱚᱜ ᱦᱚᱸ ᱠᱟᱱᱟ ᱠᱤᱱ ᱠᱟᱛᱷᱟᱭ᱾ ᱦᱮᱸ᱾ ᱱᱚᱝᱠᱟ ᱟᱨᱠᱤ ᱟᱸᱡᱚᱢᱚᱜ ᱠᱟᱱᱟ᱾ ᱟᱫᱚ ᱩᱱᱠᱤᱱᱟᱜ ᱫᱚ ᱩᱱᱟᱹᱜ ᱫᱚ ᱢᱟᱱᱮ ᱵᱟᱝ ᱵᱩᱡᱷᱟᱹᱜ ᱠᱟᱱᱟ ᱟᱨᱠᱤ, ᱵᱟᱝ ᱟᱸᱡᱚᱢᱚᱜ ᱠᱟᱱᱟ᱾ ᱟᱨ ᱦᱟᱱᱠᱩ ᱵᱟᱫ ᱵᱟᱹᱠᱤ ᱠᱚᱫᱚ ᱠᱚ, ᱩᱱᱠᱩ ᱫᱚᱠᱚ ᱤᱠᱟᱹᱭ ᱠᱟᱱᱟ ᱠᱚ ᱟᱨᱠᱤ᱾ ᱟᱫᱚ ᱦᱟᱸᱜ ᱱᱮᱛᱟᱨ ᱥᱮ ᱞᱟᱦᱟ ᱠᱷᱚᱡ ᱜᱮ ᱟᱵᱚ ᱫᱚ ᱚᱱᱮ ᱚᱡᱷᱟ ᱜᱩᱨᱩ ᱴᱷᱮᱱ ᱮᱢ ᱪᱟᱞᱟᱣ ᱞᱮᱱᱠᱷᱟᱡ ᱜᱮ ᱟᱢᱟᱜ ᱯᱩᱨᱩᱵ ᱯᱚᱪᱷᱤᱢ ᱩᱛᱛᱚᱨ ᱫᱚᱠᱠᱷᱤᱱ ᱚᱠᱟ ᱠᱚ ᱚᱲᱟᱜ ᱢᱮᱱᱟᱜᱼᱟ, ᱚᱱᱟ ᱠᱚᱜᱮ ᱡᱟᱦᱟᱸᱴᱟᱜ ᱵᱟᱝ ᱡᱟᱦᱟᱸᱴᱟᱜ ᱮ ᱫᱳᱥᱟ, ᱡᱮ ᱚᱱᱟ ᱚᱱᱛᱮ ᱨᱮ ᱵᱩᱰᱷᱤ ᱦᱚᱲ ᱢᱮᱱᱟᱭᱟ, ᱦᱟᱲᱟᱢ ᱦᱚᱲ ᱢᱮᱱᱟᱭᱟ, ᱱᱚᱝᱠᱟᱱ ᱠᱚᱠᱚ ᱫᱳᱥ ᱵᱟᱲᱟ ᱠᱚᱣᱟ᱾ ᱟᱫᱚ ᱵᱟᱝ ᱢᱮᱱᱚᱜᱼᱟ ᱡᱮ ᱱᱚᱝᱠᱟ ᱦᱚᱸ ᱯᱟᱥᱮᱡ ᱩᱱᱠᱩ ᱥᱟᱶ ᱦᱩᱭ ᱠᱟᱱᱟ, ᱱᱚᱝᱠᱟ ᱠᱚ ᱞᱟᱹᱭ ᱵᱟᱲᱟ ᱟᱠᱟᱫ ᱠᱚ ᱛᱮᱜᱮ ᱱᱚᱝᱠᱟ, ᱟᱨ ᱠᱷᱟᱡ ᱫᱚ ᱚᱠᱟ ᱠᱷᱚᱡ ᱠᱚ ᱵᱟᱰᱟᱭᱟ ᱡᱮ ᱱᱩᱭ ᱡᱟᱦᱟᱸᱭ ᱵᱩᱰᱷᱤ ᱦᱚᱲ ᱢᱮᱱᱟᱭᱟ, ᱱᱩᱭ ᱦᱚᱲᱮ ᱱᱚᱝᱠᱟ ᱠᱷᱟᱹᱛᱤᱨ ᱛᱮ ᱱᱚᱝᱠᱟ ᱦᱩᱭᱩᱜ ᱠᱟᱱᱟ᱾ ᱟᱫᱚ ᱚᱱᱮ ᱟᱵᱚ ᱦᱚᱲ ᱢᱟ ᱛᱷᱚᱲᱟ ᱦᱟᱺᱰᱤ ᱵᱚᱱ ᱧᱩ ᱞᱮᱠᱷᱟᱡ ᱜᱮ, ᱢᱟᱱᱮ ᱚᱱᱮ ᱫᱤᱠ ᱠᱚ ᱞᱟᱹᱭ ᱟᱵᱚᱱ ᱠᱷᱟᱡ ᱜᱮᱵᱚᱱ ᱯᱟᱹᱛᱭᱟᱹᱣ ᱰᱩᱸᱵᱟᱹᱜ ᱮᱱᱟ, ᱵᱟ ᱱᱚᱝᱠᱟᱱᱤᱡ ᱢᱮᱱᱟᱭᱟ ᱚᱱᱛᱮ ᱨᱮ, ᱩᱱᱤ ᱠᱟᱱ ᱜᱮᱭᱟ, ᱱᱚᱝᱠᱟᱱᱟᱜ ᱦᱚᱸᱵᱚᱱ ᱯᱟᱹᱛᱭᱟᱹᱣᱟᱜ ᱠᱟᱱ ᱜᱮᱭᱟ᱾ ᱟᱨ ᱢᱤᱫᱴᱟᱝ ᱠᱟᱛᱷᱟ, ᱡᱟᱦᱟᱸᱭ ᱱᱤᱛᱚᱜ ᱦᱟᱸᱜ ᱰᱟᱹᱱ ᱢᱮᱱᱛᱮ ᱠᱚ ᱜᱚᱡ ᱠᱮᱫᱮᱭᱟ, ᱟᱫᱚ ᱩᱱᱤ ᱨᱮᱱ ᱦᱚᱯᱚᱱ ᱛᱮᱫ ᱜᱮ ᱯᱷᱮᱨ ᱜᱚᱜᱚᱡ ᱠᱟᱱᱟᱭ, ᱛᱟᱦᱚᱞᱮ ᱡᱩᱫᱤ ᱰᱟᱹᱱ ᱢᱮᱱᱛᱮ ᱡᱩᱫᱤ ᱟᱡ ᱜᱚᱜᱚᱭ ᱜᱚᱡ ᱠᱮᱫᱮᱭᱟ, ᱛᱟᱦᱚᱞᱮ ᱠᱷᱟᱡ ᱢᱟ ᱰᱟᱹᱱ ᱨᱮᱱ ᱦᱚᱯᱚᱱ ᱠᱟᱱ ᱜᱮᱭᱟᱭ, ᱢᱟᱱᱮ ᱟᱡ ᱜᱚᱜᱚ ᱨᱮᱱ ᱠᱟᱱ ᱜᱮᱪᱚᱭ ᱦᱚᱯᱚᱱ ᱢᱟ, ᱟᱫᱚ ᱛᱟᱦᱚᱞᱮ ᱠᱷᱟᱡ ᱢᱟ ᱩᱱᱤ ᱨᱮᱱ ᱦᱚᱯᱚᱱ ᱰᱟᱹᱱ ᱜᱮ ᱢᱟᱭ ᱦᱩᱭᱩᱜ ᱠᱟᱱᱟ᱾ ᱡᱮᱨᱚᱠᱚᱢ ᱟᱵᱚ ᱧᱮᱞ ᱞᱮᱠᱷᱟᱡ ᱵᱚᱱ, ᱡᱮᱢᱚᱱ ᱥᱤᱢ ᱨᱮᱱ ᱦᱚᱯᱚᱱ ᱫᱚ ᱥᱤᱢ ᱜᱮ ᱦᱩᱭᱩᱜᱼᱟ᱾ ᱦᱩᱭᱩᱜᱼᱟ᱾ ᱦᱮᱸ, ᱟᱫᱚ ᱰᱟᱹᱱ ᱨᱮᱱ ᱦᱚᱯᱚᱱ ᱰᱟᱹᱱ ᱮ ᱦᱩᱭᱩᱜ ᱫᱚᱨᱠᱟᱨ᱾ ᱚᱱᱟ ᱡᱟᱭᱜᱟ ᱨᱮ ᱟᱡ ᱫᱚ ᱵᱟᱭ ᱰᱟᱹᱱᱚᱜ ᱠᱟᱱᱟ, ᱟᱡ ᱜᱚᱜᱚ ᱜᱮ ᱰᱟᱹᱱᱚᱜ ᱠᱟᱱᱟ᱾ ᱰᱟᱹᱱᱚᱜ ᱠᱟᱱᱟ᱾ ᱚᱠᱟ ᱞᱮᱠᱟᱱ ᱵᱤᱪᱟᱹᱨ ᱟᱵᱚᱣᱟᱜ ᱥᱚᱢᱟᱡᱽ ᱨᱮ ᱢᱮᱱᱟᱜᱼᱟ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱫᱚ ᱧᱩᱛᱩᱢ ᱵᱟᱵᱮᱱ ᱞᱟᱹᱭ ᱞᱮᱜᱼᱟ ᱟᱵᱮᱱᱟᱜ? ᱦᱳᱭ, ᱤᱧᱟᱹᱜ ᱧᱩᱛᱩᱢ ᱫᱚ ᱥᱟᱹᱠᱩᱲᱟ ᱠᱤᱥᱠᱩ᱾ ᱦᱮᱸ᱾ ᱟᱫᱚ ᱟᱹᱛᱩ ᱫᱚ ᱛᱟᱞᱴᱩᱸᱰᱤ ᱜᱮ ᱯᱟᱲᱟᱜ ᱠᱟᱱᱟ, ᱟᱨ ᱢᱟᱱᱮ ᱫᱟᱜ ᱠᱚᱫᱚ ᱫᱩᱞ ᱵᱟᱲᱟᱭ ᱫᱚ ᱦᱩᱭᱩᱜᱚᱜ ᱠᱟᱱᱟ ᱪᱮᱨᱟᱯᱟᱲᱟ ᱨᱮᱜᱮ᱾ ᱟᱨ ᱟᱫᱚ ᱱᱚᱜᱼᱚ ᱱᱚᱣᱟ ᱠᱚᱜᱮ ᱟᱵᱚ ᱱᱤᱛᱚᱜ ᱢᱟᱱᱮ ᱜᱚᱢᱠᱮ ᱠᱚ ᱟᱵᱚ ᱜᱮᱵᱚᱱ ᱱᱚᱣᱟ ᱠᱚᱫᱚ ᱢᱟᱱᱮ ᱫᱤᱥᱚᱢ ᱨᱮᱱ ᱦᱚᱲ ᱞᱟᱹᱜᱤᱫ ᱛᱮᱫᱚ ᱵᱚᱱ ᱥᱟᱞᱟ ᱵᱟᱪᱷᱟᱣ ᱤᱫᱤᱭᱟ᱾ ᱟᱨ ᱱᱩᱠᱩ ᱪᱮᱛᱟᱱ ᱨᱮᱵᱚᱱ ᱵᱚᱱᱫᱚ ᱠᱚᱣᱟ, ᱱᱚᱣᱟ ᱠᱚᱨᱮᱱᱟᱜ ᱜᱮᱵᱚᱱ ᱟᱵᱚ ᱫᱚᱵᱚᱱ ᱪᱮᱥᱴᱟᱭᱟ᱾ ᱦᱮᱸ, ᱮᱱᱛᱮᱫ ᱱᱚᱜᱼᱚᱭ ᱱᱤᱛᱚᱜ ᱩᱱᱟᱹᱜ ᱢᱚᱡᱽ ᱦᱚᱲ, ᱥᱟᱵ ᱠᱟᱜ ᱢᱮ, ᱫᱟᱲᱮᱭᱟᱱ ᱦᱚᱲ ᱰᱟᱹᱱ ᱢᱮᱱᱛᱮ ᱜᱚᱡ ᱦᱩᱭᱱᱟ, ᱱᱚᱣᱟ ᱫᱚ ᱟᱹᱰᱤ ᱵᱟᱹᱲᱤᱡ ᱦᱩᱭᱱᱟ ᱱᱚᱣᱟ ᱫᱚ᱾ ᱟᱫᱚ ᱱᱚᱣᱟ ᱞᱟᱹᱜᱤᱫ ᱫᱚ ᱟᱹᱛᱩ ᱨᱮᱱ ᱢᱟᱹᱡᱷᱤ ᱢᱚᱬᱮ ᱦᱚᱲ ᱠᱚᱫᱚ ᱛᱤᱸᱜᱩ ᱠᱮᱴᱮᱡᱚᱜ ᱫᱚᱨᱠᱟᱨ, ᱟᱨ ᱵᱟᱠᱷᱟᱡ ᱫᱚ ᱱᱚᱝᱠᱟ ᱠᱟᱛᱮ ᱢᱟ ᱵᱩᱰᱷᱤ ᱦᱟᱲᱟᱢ ᱦᱚᱲ ᱜᱮ ᱟᱵᱚ ᱢᱟᱵᱚᱱ ᱜᱚᱡ ᱪᱟᱵᱟ ᱠᱚᱣᱟ ᱚᱱᱠᱟ ᱠᱷᱟᱡ ᱢᱟ᱾ ᱜᱚᱡ ᱪᱟᱵᱟ ᱠᱚ᱾ ᱴᱷᱤᱠ ᱜᱮᱭᱟ, ᱟᱫᱚ ᱟᱹᱰᱤ ᱟᱹᱰᱤ ᱥᱟᱨᱦᱟᱣ ᱛᱮᱦᱮᱧ ᱢᱤᱫ ᱵᱟᱨ ᱠᱟᱛᱷᱟ ᱞᱟᱹᱭ ᱞᱟᱹᱜᱤᱫ ᱱᱚᱣᱟ ᱱᱤᱭᱩᱡᱽ ᱪᱮᱱᱮᱞ ᱨᱮ᱾ ᱟᱨᱤᱧ ᱪᱮᱥᱴᱟᱭᱟ ᱫᱤᱥᱚᱢ ᱦᱚᱲ ᱛᱟᱞᱟᱨᱮ ᱱᱚᱣᱟ ᱠᱟᱛᱷᱟ ᱯᱟᱥᱱᱟᱣ ᱞᱟᱹᱜᱤᱫ, ᱠᱟᱨᱚᱱ ᱱᱚᱝᱠᱟ ᱫᱚ ᱵᱟᱝ ᱜᱟᱱᱚᱜᱼᱟ ᱛᱚ᱾ ᱱᱚᱝᱠᱟ ᱡᱩᱫᱤ ᱵᱚᱱ ᱜᱚᱡ ᱠᱚ ᱠᱷᱟᱡ ᱢᱟ ᱟᱵᱚ ᱢᱟ ᱦᱟᱲᱟᱢ ᱵᱩᱰᱷᱤ ᱞᱮᱱ ᱠᱷᱟᱡ ᱜᱮ ᱩᱱᱤ ᱫᱚ ᱰᱟᱹᱱ, ᱟᱨ ᱰᱟᱹᱱ ᱢᱮᱱ ᱠᱟᱛᱮ ᱜᱚᱡᱮ ᱢᱮ᱾ ᱟᱫᱚ ᱥᱚᱢᱟᱡᱽ ᱨᱮᱱᱟᱜ ᱦᱚᱸ ᱫᱳᱥ ᱢᱮᱱᱟᱜᱼᱟ, ᱟᱫᱚ ᱱᱚᱣᱟ ᱥᱩᱫᱷᱟᱹᱨ ᱟᱹᱰᱤ ᱞᱟᱹᱠᱛᱤ ᱠᱟᱱᱟ, ᱤᱧᱤᱧ ᱢᱚᱱᱮᱭᱟ᱾ ᱟᱫᱚ ᱴᱷᱤᱠ ᱜᱮᱭᱟ ᱢᱟ᱾ ᱡᱚᱛᱚ ᱫᱩᱨ ᱵᱟᱵᱚᱱ ᱥᱩᱫᱷᱟᱹᱨᱟ ᱱᱚᱣᱟ ᱠᱚ, ᱟᱵᱚ ᱠᱚᱜᱮ ᱵᱟᱵᱚᱱ ᱥᱩᱫᱷᱟᱹᱨᱟ, ᱛᱟᱦᱚᱞᱮ ᱚᱠᱚᱭ ᱥᱩᱫᱷᱟᱹᱨ ᱛᱟᱵᱚᱱᱟ? ᱮᱴᱟᱜ ᱡᱟᱹᱛ ᱫᱚ ᱥᱩᱫᱷᱟᱹᱨ ᱞᱟᱹᱜᱤᱫ ᱫᱚ ᱵᱟᱠᱚ ᱦᱤᱡᱩᱜᱚᱜ ᱛᱟᱵᱚᱱᱟ᱾ ᱮᱴᱟᱜ ᱡᱟᱹᱛ ᱢᱟᱠᱚ ᱠᱩᱥᱤᱜ ᱠᱟᱱ, ᱜᱚᱡᱚᱜ ᱯᱮ ᱟᱯᱮ ᱰᱟᱹᱱ ᱢᱮᱱᱛᱮ, ᱪᱤᱞᱤ ᱢᱮᱱᱛᱮ᱾ ᱜᱚᱡ ᱪᱟᱵᱟᱜ ᱯᱮ, ᱟᱯᱮᱭᱟᱜ ᱡᱟ ᱠᱤᱪᱷᱩ ᱢᱮᱱᱟᱜᱼᱟ ᱟᱞᱮ ᱦᱟᱢᱮᱴᱟᱞᱮ᱾ ᱚᱱᱠᱟᱭᱟᱠᱚ ᱩᱱᱠᱩ ᱠᱚ᱾ ᱴᱷᱤᱠ ᱜᱮᱭᱟ, ᱟᱫᱚ ᱟᱹᱰᱤ ᱟᱹᱰᱤ ᱥᱟᱨᱦᱟᱣ᱾ ᱚᱱᱟ ᱩᱛᱛᱚᱨ ᱫᱤᱱᱟᱡᱽᱯᱩᱨ ᱡᱮᱞᱟ ᱨᱮᱱ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱫᱚ ᱡᱮᱞᱟ ᱠᱚᱢᱤᱴᱤ ᱨᱮᱱ ᱥᱚᱵᱷᱟᱯᱚᱛᱤ ᱠᱟᱱᱟᱭ, ᱩᱱᱤᱭᱟᱜ ᱢᱚᱪᱟ ᱛᱮᱦᱚᱸ ᱵᱚᱱ ᱟᱸᱡᱚᱢᱟ ᱛᱤᱦᱤᱧ ᱱᱚᱣᱟ ᱜᱷᱚᱴᱚᱱᱟ ᱦᱩᱭ ᱠᱟᱱ, ᱱᱚᱣᱟ ᱜᱷᱚᱴᱚᱱᱟ ᱪᱮᱛᱟᱱ ᱨᱮ ᱩᱱᱤ ᱪᱮᱫ ᱮ ᱢᱮᱱ ᱚᱪᱚᱭᱮᱫ ᱠᱟᱱᱟ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱡᱟᱱ ᱪᱷᱩᱴᱟᱹᱣ ᱨᱮᱜᱮ ᱢᱮᱱᱟᱭᱟ ᱱᱚᱣᱟ ᱰᱟᱹᱱ ᱰᱟᱸᱰᱚᱢ, ᱱᱤᱥᱟᱹ ᱦᱤᱥᱟᱹ, ᱨᱩᱢᱩᱜ ᱵᱩᱞᱩᱜ, ᱦᱟᱺᱰᱤ ᱪᱚᱰᱚᱨ, ᱱᱚᱣᱟ ᱠᱚ ᱵᱤᱨᱳᱫᱷ ᱨᱮ᱾ ᱢᱮᱱᱠᱷᱟᱱ ᱱᱚᱰᱮ ᱱᱚᱝᱠᱟᱱᱟᱜ ᱜᱷᱚᱴᱚᱱᱟ ᱟᱨᱦᱚᱸ ᱜᱷᱚᱴᱟᱣ ᱠᱟᱱᱟ᱾ ᱟᱨ ᱩᱱᱤ ᱡᱟᱦᱟᱸᱭ ᱡᱮᱞᱟ ᱠᱚᱢᱤᱴᱤ ᱠᱟᱱᱟᱭ, ᱫᱩᱨᱜᱟᱹ ᱢᱩᱨᱢᱩ ᱜᱚᱢᱠᱮ, ᱩᱱᱤ ᱫᱚ ᱚᱱᱟ ᱵᱞᱚᱠ ᱨᱮᱱ ᱜᱮ ᱦᱩᱭᱩᱜ ᱠᱟᱱᱟ, ᱚᱱᱟ ᱵᱞᱚᱠ ᱨᱮᱱ ᱜᱮ ᱯᱟᱲᱟᱜᱼᱟ᱾ ᱦᱚᱲ ᱠᱚ ᱡᱟᱜᱽᱣᱟᱨ ᱠᱚ ᱞᱟᱹᱜᱤᱫ ᱨᱚᱲᱚᱜ ᱠᱟᱱᱟ, ᱢᱮᱱᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱛᱷᱟ ᱥᱟᱸᱫᱮᱥ ᱥᱮᱴᱮᱨᱚᱜ ᱠᱟᱱᱟ ᱩᱱᱤᱭᱟᱜ ᱞᱟᱹᱭ ᱞᱮᱠᱟᱛᱮ᱾ ᱟᱫᱚ ᱪᱚᱞᱚ ᱵᱚᱱ ᱚᱱᱟ ᱦᱚᱸᱵᱚᱱ ᱧᱮᱞ ᱠᱟᱜ ᱞᱮᱜᱮ, ᱪᱮᱫ ᱮ ᱢᱮᱱ ᱦᱚᱪᱚᱭᱮᱫ ᱠᱟᱱᱟ ᱩᱱᱤ ᱡᱮᱞᱟ ᱠᱚᱢᱤᱴᱤ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱫᱚ ᱫᱩᱨᱜᱟᱹ ᱢᱩᱨᱢᱩ ᱜᱚᱢᱠᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱫᱚ ᱦᱟᱸᱜ ᱟᱹᱞᱤᱧ ᱣᱟᱨᱞᱰ ᱯᱷᱳᱠᱟᱥ ᱥᱟᱱᱛᱟᱞᱤ ᱱᱤᱭᱩᱡᱽ ᱡᱟᱦᱟᱸ ᱪᱮᱱᱮᱞ ᱢᱮᱱᱟᱜᱼᱟ, ᱚᱱᱟ ᱯᱟᱦᱴᱟ ᱠᱷᱚᱱ ᱞᱤᱧ ᱯᱷᱳᱱ ᱟᱠᱟᱫᱟ᱾ ᱟᱫᱚ ᱟᱯᱮ ᱵᱞᱚᱠ ᱨᱮᱱᱟᱜ ᱜᱮ ᱢᱤᱫᱴᱟᱝ ᱜᱷᱚᱴᱚᱱᱟ ᱧᱮᱞ ᱧᱟᱢᱚᱜ ᱠᱟᱱᱟ, ᱟᱹᱰᱤ ᱛᱮᱫ ᱜᱮ ᱦᱟᱦᱟᱲᱟ, ᱡᱟᱦᱟᱸ ᱫᱚ ᱥᱚᱢᱟᱡᱽ ᱨᱮ, ᱥᱟᱱᱛᱟᱞ ᱥᱚᱢᱟᱡᱽ ᱨᱮ ᱥᱮ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱟᱨᱦᱚᱸ ᱡᱟᱦᱟᱸ ᱛᱤᱱᱟᱹᱜ ᱥᱚᱢᱟᱡᱽ ᱢᱮᱱᱟᱜᱼᱟ, ᱥᱟᱱᱟᱢ ᱥᱚᱢᱟᱡᱽ ᱨᱮᱜᱮ ᱡᱮ ᱡᱟᱦᱟᱸ ᱵᱚᱸᱜᱟ ᱵᱷᱩᱛ ᱨᱮᱱᱟᱜ ᱵᱮᱯᱟᱨ, ᱟᱸᱫᱷᱟ ᱯᱟᱹᱛᱭᱟᱹᱣ, ᱡᱟᱦᱟᱸ ᱫᱚ ᱰᱟᱹᱱ ᱧᱩᱛᱩᱢ ᱛᱮ ᱦᱚᱲ ᱜᱚᱡ, ᱱᱤᱭᱟᱹ ᱠᱚᱫᱚ ᱢᱟᱱᱟ ᱜᱮᱭᱟ᱾ ᱢᱮᱱᱠᱷᱟᱱ ᱥᱟᱱᱛᱟᱲ ᱥᱚᱢᱟᱡᱽ ᱨᱮ ᱱᱚᱝᱠᱟᱱᱟᱜ ᱜᱷᱚᱴᱚᱱᱟ ᱟᱵᱮᱱᱟᱜ ᱡᱟᱦᱟᱸ ᱵᱞᱚᱠ, ᱚᱸᱰᱮ ᱧᱮᱞ ᱧᱟᱢᱱᱟ᱾ ᱟᱨ ᱟᱵᱮᱱ ᱢᱟ ᱱᱚᱣᱟ ᱩᱛᱛᱚᱨ ᱫᱤᱱᱟᱡᱽᱯᱩᱨ ᱡᱮᱞᱟ ᱨᱮᱱ ᱢᱟᱨᱟᱝ ᱜᱚᱢᱠᱮ ᱠᱟᱱᱟ ᱵᱮᱱ, ᱟᱫᱚ ᱱᱚᱜᱼᱚᱭ ᱡᱮ ᱱᱚᱝᱠᱟᱱᱟᱜ ᱜᱷᱚᱴᱚᱱᱟ ᱜᱷᱚᱴᱟᱣᱮᱱ, ᱱᱚᱣᱟ ᱪᱮᱛᱟᱱ ᱨᱮ ᱟᱵᱮᱱ ᱪᱮᱫ ᱵᱮᱱ ᱢᱮᱱᱟ? ᱡᱟᱦᱟᱸ ᱫᱚ ᱤᱴᱟᱦᱟᱨ ᱵᱞᱚᱠ ᱨᱮᱱᱟᱜ ᱥᱨᱤᱫᱷᱚᱨᱯᱩᱨ ᱡᱟᱦᱟᱸ ᱮᱨᱤᱭᱟ, ᱚᱱᱟ ᱮᱨᱤᱭᱟ ᱨᱮ ᱱᱚᱣᱟ ᱜᱷᱚᱴᱚᱱᱟ ᱜᱷᱚᱴᱟᱣ ᱟᱠᱟᱱ᱾ ᱟᱫᱚ ᱰᱟᱹᱱ ᱢᱮᱱ ᱠᱟᱛᱮ ᱡᱟᱦᱟᱸ ᱢᱤᱫ ᱜᱚᱜᱚ ᱦᱚᱲ, ᱡᱟᱦᱟᱸ ᱫᱚ ᱵᱚᱭᱚᱥᱠᱚ ᱦᱚᱲ ᱠᱚ ᱜᱚᱡ ᱟᱠᱟᱫᱮᱭᱟ, ᱱᱚᱣᱟ ᱪᱮᱛᱟᱱ ᱨᱮᱜᱮ ᱟᱵᱮᱱ ᱪᱮᱫ ᱵᱮᱱ ᱢᱚᱱᱮᱭᱮᱫ ᱠᱟᱱᱟ? ᱱᱚᱣᱟ ᱡᱟᱦᱟᱸ ᱜᱷᱚᱴᱚᱱᱟ ᱜᱷᱚᱴᱟᱣᱱᱟ, ᱪᱮᱫᱟᱜ ᱱᱚᱝᱠᱟᱱᱟᱜ ᱜᱷᱚᱴᱚᱱᱟ ᱜᱷᱚᱴᱟᱣᱱᱟ? ᱤᱴᱟᱦᱟᱨ ᱵᱞᱚᱠ ᱨᱮ ᱰᱟᱹᱱ ᱤᱫᱤ ᱠᱟᱛᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱫᱚ ᱥᱟᱹᱨᱤᱜᱮ ᱢᱤᱫ ᱞᱮᱠᱟᱱ ᱟᱹᱰᱤ ᱫᱩᱠ ᱨᱮᱱᱟᱜ ᱜᱷᱚᱴᱚᱱᱟ ᱠᱟᱱᱟ᱾ ᱦᱮᱸ᱾ ᱟᱵᱚ ᱵᱚᱱ ᱵᱟᱲᱟᱭ ᱜᱮᱭᱟ, ᱟᱵᱚ ᱟᱹᱫᱤᱵᱟᱹᱥᱤ ᱠᱚ ᱱᱤᱛ ᱦᱚᱸ ᱟᱹᱰᱤ ᱟᱸᱫᱷᱟ ᱯᱟᱹᱛᱭᱟᱹᱣ ᱨᱮ ᱢᱮᱱᱟᱜ ᱵᱚᱱᱟ᱾ ᱵᱷᱟᱨᱚᱛ ᱫᱤᱥᱚᱢ ᱥᱟᱹᱫᱷᱤᱱ ᱮᱱ ᱨᱮᱦᱚᱸ ᱟᱹᱫᱤᱵᱟᱹᱥᱤ ᱠᱚ ᱥᱤᱠᱷᱱᱟᱹᱛ ᱨᱮᱱᱟᱜ ᱦᱟᱨ ᱟᱹᱫᱤᱵᱟᱹᱥᱤ ᱠᱚ ᱛᱟᱞᱟᱨᱮ ᱠᱚᱢᱟᱣ, ᱚᱱᱟ ᱥᱤᱠᱷᱱᱟᱹᱛ ᱨᱮᱱᱟᱜ ᱚᱵᱷᱟᱵ ᱠᱷᱟᱹᱛᱤᱨ ᱛᱮᱜᱮ ᱟᱹᱫᱤᱵᱟᱹᱥᱤ ᱠᱚ ᱛᱟᱞᱟᱨᱮ ᱡᱟᱦᱟᱸ ᱟᱸᱫᱷᱟ ᱯᱟᱹᱛᱭᱟᱹᱣ ᱠᱩᱥᱚᱝᱥᱠᱟᱨ ᱢᱮᱱᱟᱜᱼᱟ, ᱚᱱᱟ ᱨᱮᱱᱟᱜ ᱠᱷᱟᱹᱛᱤᱨ ᱛᱮᱜᱮ ᱛᱮᱦᱮᱧ ᱦᱚᱸ ᱚᱱᱠᱟᱱ ᱟᱵᱚ ᱠᱚ ᱥᱚᱢᱟᱡᱽ ᱛᱟᱞᱟᱨᱮ ᱜᱚᱜᱚ ᱠᱚ ᱪᱮᱛᱟᱱ ᱨᱮ ᱱᱟᱦᱟᱪᱟᱨ ᱦᱩᱭᱩᱜᱚᱜ ᱠᱟᱱᱟ᱾ ᱟᱨ ᱚᱱᱟ ᱨᱮᱱᱟᱜ ᱚᱨᱥᱚᱝ ᱜᱮ ᱛᱮᱦᱮᱧ ᱟᱨ ᱢᱤᱫᱴᱟᱝ ᱧᱮᱞ ᱧᱟᱢ ᱮᱱᱟ ᱤᱴᱟᱦᱟᱨ ᱵᱞᱚᱠ ᱨᱮᱱᱟᱜ ᱥᱨᱤᱫᱷᱚᱨᱯᱩᱨ ᱟᱛᱳ ᱨᱮ, ᱡᱟᱦᱟᱸ ᱫᱚ 14 ᱛᱟᱹᱨᱤᱠᱷ ᱧᱤᱫᱟᱹ ᱟᱵᱚ ᱜᱚᱜᱚ ᱡᱚᱱᱟ ᱢᱤᱫᱴᱟᱝ ᱠᱚ ᱠᱩᱴᱟᱹᱢ ᱜᱚᱡ ᱠᱮᱫᱮᱭᱟ ᱠᱚ᱾ ᱚᱱᱟ ᱦᱚᱸ ᱟᱡ ᱨᱮᱱ ᱦᱚᱯᱚᱱ ᱜᱮᱭ ᱠᱩᱴᱟᱹᱢ ᱜᱚᱡ ᱠᱮᱫᱮᱭᱟ᱾ ᱪᱮᱫ ᱞᱮᱠᱟ ᱱᱤᱨᱢᱟᱭᱟ ᱦᱩᱭ ᱞᱮᱱᱠᱷᱟᱱ ᱡᱮ ᱱᱤᱡᱮᱨ ᱦᱚᱯᱚᱱ ᱮᱸᱜᱟᱛᱮ ᱠᱩᱴᱟᱹᱢ ᱜᱚᱡ ᱫᱟᱲᱮᱣᱟᱭᱟ, ᱢᱟᱜ ᱜᱚᱡ ᱫᱟᱲᱮᱣᱟᱭᱟ, ᱡᱟᱦᱟᱸ ᱫᱚ ᱱᱚᱰᱮ ᱫᱚ ᱢᱟᱜ ᱜᱚᱡ ᱨᱮᱱᱟᱜ ᱦᱟᱸᱜ ᱧᱮᱞᱚᱜᱚᱜ ᱠᱟᱱᱟ, ᱦᱚᱴᱚᱜ ᱜᱮᱫ ᱟᱠᱟᱫ ᱛᱟᱭᱟ᱾ ᱱᱚᱜᱼᱚ ᱱᱚᱝᱠᱟᱱᱟᱜ ᱜᱷᱚᱴᱚᱱᱟ ᱫᱚ ᱥᱟᱹᱨᱤᱜᱮ ᱟᱹᱰᱤ ᱫᱩᱠ ᱨᱮᱱᱟᱜ ᱜᱷᱚᱴᱚᱱᱟ ᱠᱟᱱᱟ᱾ ᱟᱨ ᱱᱚᱣᱟ ᱫᱚ ᱥᱤᱠᱷᱱᱟᱹᱛ ᱨᱮᱱᱟᱜ ᱚᱵᱷᱟᱵ ᱠᱷᱟᱹᱛᱤᱨ ᱠᱟᱱ ᱜᱮᱭᱟ᱾ ᱟᱵᱚ ᱠᱚ ᱛᱟᱞᱟᱨᱮ ᱥᱤᱠᱷᱱᱟᱹᱛ ᱨᱮᱱᱟᱜ ᱚᱵᱷᱟᱵ ᱠᱷᱟᱹᱛᱤᱨ ᱛᱮ ᱨᱩᱣᱟᱹ ᱦᱟᱹᱥᱩ ᱦᱩᱭ ᱞᱮᱱᱠᱷᱟᱱ ᱟᱵᱚ ᱫᱚ ᱰᱟᱠᱛᱟᱨ ᱦᱚᱥᱯᱤᱴᱟᱞ ᱴᱷᱮᱱ ᱵᱟᱝ ᱪᱟᱞᱟᱣ ᱠᱟᱛᱮ ᱟᱵᱚ ᱫᱚ ᱚᱡᱷᱟ ᱜᱩᱱᱤ ᱦᱚᱸ ᱚᱱᱠᱟᱱ ᱠᱚᱴᱷᱮᱱ ᱵᱚᱱ ᱫᱟᱹᱲᱟ᱾ ᱟᱨ ᱩᱱᱠᱩ ᱴᱷᱮᱱ ᱥᱮᱱ ᱞᱮᱱᱠᱷᱟᱱ ᱫᱚ ᱩᱱᱠᱩ ᱫᱚ ᱦᱟᱹᱱᱤ ᱰᱟᱹᱱ ᱠᱟᱱᱟ, ᱱᱩᱭᱮ ᱡᱩᱜᱤᱱ ᱠᱟᱱᱟ, ᱡᱟᱹᱦᱤᱱ ᱠᱟᱱᱟ, ᱱᱚᱜᱼᱚ ᱱᱚᱝᱠᱟᱱᱟᱜ ᱠᱟᱛᱷᱟ ᱞᱟᱹᱭ ᱠᱟᱛᱮᱫ ᱟᱵᱚ ᱩᱱᱠᱩᱣᱟᱜ ᱠᱟᱛᱷᱟ ᱛᱮ ᱟᱵᱚ ᱛᱟᱞᱟᱨᱮ ᱦᱚᱭ ᱫᱟᱞ ᱛᱟᱯᱟᱞ, ᱞᱟᱹᱲᱦᱟᱹᱭ, ᱜᱚᱡ ᱜᱚᱯᱚᱡ ᱦᱩᱭᱩᱜᱚᱜ ᱠᱟᱱᱟ᱾ ᱱᱚᱣᱟ ᱠᱚᱫᱚ ᱟᱹᱰᱤ ᱫᱩᱠ ᱨᱮᱱᱟᱜ ᱠᱟᱱᱟ᱾ ᱟᱫᱚ ᱱᱚᱣᱟ ᱠᱚ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱩᱛᱛᱚᱨ ᱫᱤᱱᱟᱡᱽᱯᱩᱨ ᱡᱮᱞᱟ ᱢᱟ ᱦᱮᱸ ᱜᱮ, ᱜᱚᱴᱟ ᱵᱷᱟᱨᱚᱛ ᱫᱤᱥᱚᱢ ᱨᱮᱭᱟᱜ ᱥᱟᱱᱟᱢ ᱡᱟᱭᱜᱟ ᱨᱮᱜᱮ, ᱴᱚᱴᱷᱟ ᱨᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮ ᱛᱮ ᱱᱚᱜᱼᱚᱭ ᱡᱮ ᱟᱸᱫᱷᱟ ᱯᱟᱹᱛᱭᱟᱹᱣ ᱢᱟᱹᱱᱢᱤ ᱠᱚ ᱛᱟᱞᱟᱨᱮ ᱢᱮᱱᱟᱜ, ᱟᱹᱫᱤᱵᱟᱹᱥᱤ ᱥᱚᱢᱟᱡᱽ ᱨᱮ ᱢᱮᱱᱟᱜ, ᱱᱚᱣᱟ ᱪᱟᱵᱟᱭ ᱞᱟᱹᱜᱤᱫ ᱟᱹᱰᱤ ᱢᱟᱨᱟᱝ ᱟᱱᱫᱳᱞᱚᱱ ᱪᱟᱞᱟᱜ ᱠᱟᱱᱟ᱾ ᱟᱫᱚ ᱟᱵᱚᱨᱮᱱ ᱦᱚᱲ, ᱥᱟᱸᱜᱮ ᱦᱚᱲ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱞᱟᱹᱞᱟᱹᱭ ᱥᱟᱱᱟᱭᱮᱫᱮ ᱠᱟᱱᱟ, ᱡᱮ ᱧᱩ ᱵᱩᱞᱩᱜ, ᱨᱩᱢᱩᱜ, ᱰᱟᱸᱰᱚᱢᱚᱜ, ᱦᱤᱥᱟᱹ ᱥᱩᱭᱟᱹ, ᱱᱚᱣᱟ ᱠᱚᱫᱚ ᱢᱤᱫ ᱫᱷᱚᱨᱚᱱᱟᱜ ᱢᱤᱫᱴᱟᱝ ᱟᱸᱫᱷᱟ ᱯᱟᱹᱛᱭᱟᱹᱣ ᱠᱟᱱᱟ᱾ ᱱᱚᱣᱟ ᱠᱚ ᱪᱟᱵᱟᱭ ᱞᱟᱹᱜᱤᱫ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱴᱚᱴᱷᱟ, ᱟᱹᱛᱩ ᱟᱹᱛᱩ, ᱴᱚᱞᱟ ᱴᱚᱞᱟ, ᱴᱚᱴᱷᱟ ᱠᱚᱨᱮ ᱞᱟᱹᱞᱟᱹᱭ ᱠᱟᱱᱟ᱾ ᱟᱫᱚ ᱟᱹᱰᱤ ᱥᱟᱸᱜᱮ ᱦᱚᱲ ᱜᱮ ᱱᱤᱛ ᱦᱚᱸ ᱱᱩᱭᱟᱜ ᱠᱟᱛᱷᱟ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱛᱷᱟ, ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱦᱚᱛᱮᱛᱮ ᱪᱟᱞᱟᱜ ᱠᱟᱱᱟ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ, ᱱᱚᱣᱟ ᱠᱟᱛᱷᱟ ᱥᱟᱸᱜᱮ ᱦᱚᱲ ᱜᱮ ᱵᱟᱝ ᱠᱚ ᱮᱠᱥᱮᱯᱴ ᱫᱟᱲᱮᱭᱟᱜ ᱠᱟᱱᱟ᱾ ᱟᱫᱚ ᱱᱚᱣᱟ ᱛᱤᱱᱟᱹᱜ ᱫᱷᱟᱹᱵᱤᱡ ᱱᱩᱠᱩ ᱠᱚ ᱵᱟᱠᱚ ᱟᱯᱱᱟᱨ ᱫᱟᱲᱮᱭᱟᱜᱼᱟ ᱥᱮᱸᱜᱮᱞ ᱚᱵᱷᱤᱡᱟᱱᱟᱜ ᱠᱟᱛᱷᱟ, ᱥᱟᱞᱠᱷᱟᱱ ᱢᱩᱨᱢᱩᱣᱟᱜ ᱠᱟᱛᱷᱟ, ᱟᱹᱫᱤᱵᱟᱹᱥᱤ ᱛᱟᱞᱟᱨᱮ ᱱᱚᱝᱠᱟ ᱦᱤᱥᱟᱹ ᱥᱩᱭᱟᱹ ᱛᱟᱦᱮᱱ ᱜᱮᱭᱟ᱾ ᱱᱤᱭᱟᱹ ᱠᱚ ᱦᱤᱥᱟᱹ ᱥᱩᱭᱟᱹ ᱪᱟᱵᱟᱭ ᱞᱟᱹᱜᱤᱫ ᱛᱮ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱪᱷᱩᱴᱟᱹᱣ ᱨᱮ ᱢᱮᱱᱟᱭᱟ᱾ ᱟᱫᱚ ᱚᱱᱟ ᱴᱚᱞᱟ ᱨᱮ ᱟᱨᱦᱚᱸ ᱯᱨᱚᱥᱟᱥᱚᱱ ᱠᱚ ᱥᱚᱸᱜᱮ ᱠᱟᱛᱮ ᱪᱮᱫ ᱞᱮᱠᱟᱨᱮ ᱚᱸᱰᱮᱱ ᱠᱚ ᱟᱹᱫᱤᱵᱟᱹᱥᱤ ᱠᱚ ᱥᱚᱪᱮᱛᱚᱱ ᱜᱟᱱᱚᱜᱼᱟ, ᱱᱚᱝᱠᱟᱱᱟᱜ ᱥᱚᱪᱮᱛᱚᱱᱚᱛᱟ ᱥᱤᱵᱤᱨ ᱠᱚᱨᱟᱣ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱤᱴᱟᱦᱟᱨ ᱯᱨᱚᱥᱟᱥᱚᱱ ᱪᱟᱯ ᱨᱮᱭ ᱫᱚᱦᱚ ᱠᱚᱣᱟᱭ, ᱡᱮ ᱩᱱᱠᱩ ᱴᱷᱮᱱ ᱟᱨᱫᱟᱥ ᱮ ᱫᱚᱦᱚᱭᱟ ᱡᱮ ᱱᱚᱝᱠᱟ ᱮᱨᱤᱭᱟ ᱨᱮᱢᱟ ᱥᱚᱪᱮᱛᱚᱱᱚᱛᱟ ᱥᱤᱵᱤᱨ ᱦᱩᱭᱩᱜᱚᱜ ᱢᱟ᱾ ᱱᱤᱭᱟᱹ ᱞᱟᱦᱟ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮ ᱛᱮ ᱯᱨᱚᱥᱟᱥᱚᱱᱟᱜ ᱩᱫᱽᱫᱳᱜᱽ ᱛᱮ ᱟᱨ ᱟᱹᱫᱤᱵᱟᱹᱥᱤ ᱥᱮᱸᱜᱮᱞ ᱚᱵᱷᱤᱡᱟᱱᱟᱜ ᱜᱚᱲᱚ ᱛᱮ ᱟᱹᱰᱤ ᱟᱭᱢᱟ ᱨᱚᱠᱚᱢ ᱱᱚᱝᱠᱟ ᱟᱸᱫᱷᱟ ᱯᱟᱹᱛᱭᱟᱹᱣ ᱪᱮᱛᱟᱱ ᱨᱮ ᱥᱮᱢᱤᱱᱟᱨ ᱦᱩᱭ ᱟᱠᱟᱱᱟ᱾ ᱟᱫᱚ ᱱᱚᱝᱠᱟᱱᱟᱜ ᱜᱷᱚᱴᱚᱱᱟ ᱟᱨᱦᱚᱸ ᱜᱷᱚᱴᱟᱣ ᱮᱱᱟ, ᱱᱚᱣᱟ ᱫᱚ ᱟᱹᱰᱤ ᱫᱩᱠ ᱨᱮᱱᱟᱜ ᱜᱷᱚᱴᱚᱱᱟ ᱠᱟᱱ ᱜᱮᱭᱟ᱾ ᱛᱚ ᱱᱚᱣᱟ ᱨᱮ ᱡᱟᱦᱟᱸ ᱫᱚ ᱥᱚᱢᱟᱡᱽ ᱨᱮᱱ ᱡᱟᱦᱟᱸᱭ ᱦᱚᱲ ᱢᱮᱱᱟᱜ ᱠᱚᱣᱟ, ᱱᱩᱠᱩ ᱵᱟᱝ ᱚᱞᱚᱜ ᱯᱟᱲᱦᱟᱣ ᱠᱷᱟᱹᱛᱤᱨ ᱛᱮᱜᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ ᱥᱮ ᱪᱮᱫ? ᱦᱳᱭ, ᱵᱤᱥᱮᱥ ᱠᱟᱭᱛᱮ ᱫᱚ ᱵᱟᱝ ᱚᱞᱚᱜ ᱯᱟᱲᱦᱟᱣ ᱦᱚᱲ ᱠᱚᱜᱮ ᱱᱚᱣᱟ ᱠᱚ ᱥᱟᱞᱟᱜ ᱫᱚ ᱡᱚᱯᱲᱟᱣ ᱢᱮᱱᱟᱜ ᱠᱚᱣᱟ᱾ ᱟᱨ ᱱᱚᱰᱮ ᱢᱤᱫ ᱥᱨᱮᱱᱤ ᱨᱮᱱ ᱚᱞᱚᱜ ᱯᱟᱲᱦᱟᱣ ᱦᱚᱲ ᱵᱚᱱ ᱧᱮᱞ ᱠᱚᱣᱟ, ᱢᱮᱱᱟᱜ ᱠᱚᱜᱮᱭᱟ ᱟᱵᱚ ᱥᱚᱢᱟᱡᱽ ᱨᱮ᱾ ᱟᱫᱚ ᱩᱱᱠᱩ ᱫᱚ ᱦᱟᱸᱜ ᱥᱚᱢᱟᱡᱽ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱚᱱᱟ ᱤᱫᱤ ᱠᱟᱛᱮ ᱩᱱᱠᱩᱣᱟᱜ ᱵᱚᱦᱚᱜ ᱨᱮᱫᱚ ᱱᱚᱣᱟ ᱟᱞᱳᱪᱚᱱᱟ ᱥᱮ ᱰᱤᱥᱠᱟᱥ ᱩᱱᱠᱩᱣᱟᱜ ᱱᱤᱭᱟᱹ ᱵᱚᱦᱚᱜ ᱫᱚ ᱵᱟᱭ ᱠᱟᱹᱢᱤᱭᱮᱫ ᱠᱟᱱᱟ᱾ ᱩᱱᱠᱩ ᱫᱚ ᱟᱠᱚᱣᱟᱜ ᱞᱟᱡ ᱯᱚᱨᱤᱵᱟᱨ ᱥᱩᱢᱩᱝ ᱜᱮᱠᱚ ᱠᱟᱹᱢᱤ ᱠᱟᱱᱟ, ᱡᱟᱦᱟᱸᱭ ᱚᱞᱚᱜ ᱯᱟᱲᱦᱟᱣ ᱦᱚᱲ ᱢᱮᱱᱟᱜ ᱠᱚᱣᱟ᱾ ᱢᱤᱫ ᱥᱨᱮᱱᱤ ᱨᱮᱱ ᱦᱚᱲ ᱡᱟᱦᱟᱸᱭ ᱚᱞᱚᱜ ᱯᱟᱲᱦᱟᱣ ᱵᱟᱹᱱᱩᱜ ᱠᱚᱣᱟ, ᱱᱩᱠᱩ ᱫᱚ ᱱᱚᱜᱼᱚᱭ ᱟᱸᱫᱷᱟ ᱯᱟᱹᱛᱭᱟᱹᱣ ᱨᱮ ᱱᱚᱝᱠᱟ ᱡᱚᱵᱮ ᱢᱮᱱᱟᱜ ᱠᱚᱣᱟ᱾ ᱟᱨ ᱡᱟᱦᱟᱸᱭ ᱟᱵᱚ ᱢᱤᱫ ᱥᱨᱮᱱᱤ ᱠᱚ ᱞᱟᱦᱟᱣ ᱟᱠᱟᱱ ᱛᱟᱵᱚᱱᱟ, ᱩᱱᱠᱩ ᱫᱚ ᱟᱯᱱᱟᱨᱟᱜ ᱫᱷᱟᱱᱫᱟ ᱨᱮᱜᱮ ᱢᱮᱱᱟᱜ ᱠᱚᱣᱟ, ᱥᱚᱢᱟᱡᱽ ᱪᱮᱫ ᱞᱮᱠᱟᱨᱮ ᱦᱟᱨᱟ ᱵᱩᱨᱩᱜᱼᱟ, ᱪᱮᱫ ᱞᱮᱠᱟᱨᱮ ᱥᱚᱢᱟᱡᱽ ᱨᱮᱱ ᱦᱚᱲ ᱵᱚᱱ ᱥᱚᱪᱮᱛᱚᱱ ᱠᱚᱣᱟ, ᱱᱚᱣᱟ ᱨᱮᱱᱟᱜ ᱪᱤᱱᱛᱟᱹ ᱵᱷᱟᱵᱽᱱᱟ ᱩᱱᱠᱩ ᱴᱷᱮᱡ ᱵᱟᱹᱱᱩᱜᱼᱟ ᱥᱮ ᱥᱚᱢᱚᱭ ᱩᱱᱠᱩ ᱴᱷᱮᱡ ᱵᱟᱹᱱᱩᱜᱼᱟ᱾ ᱟᱫᱚ ᱱᱩᱠᱩ ᱡᱩᱫᱤ ᱠᱚ ᱞᱟᱦᱟ ᱦᱮᱡ ᱞᱮᱱ ᱛᱟᱵᱚᱱ ᱠᱷᱟᱡ, ᱥᱤᱠᱠᱷᱤᱛᱚ ᱦᱚᱲ ᱠᱚᱦᱚᱸ, ᱥᱟᱶᱛᱮ ᱡᱟᱦᱟᱸ ᱥᱚᱝᱜᱚᱴᱷᱚᱱ ᱠᱚ ᱢᱮᱱᱟᱜᱼᱟ, ᱡᱚᱛᱚ ᱡᱩᱫᱤ ᱢᱤᱫ ᱞᱮᱠᱟ ᱠᱚ ᱠᱟᱹᱢᱤ ᱞᱮᱠᱷᱟᱡ, ᱥᱚᱪᱮᱛᱚᱱ ᱨᱮᱱᱟᱜ ᱠᱟᱹᱢᱤ ᱡᱩᱫᱤ ᱠᱚ ᱪᱷᱩᱴᱟᱹᱣ ᱞᱮᱱᱠᱷᱟᱡ, ᱛᱟᱦᱚᱞᱮ ᱠᱷᱟᱡ ᱟᱹᱫᱤᱵᱟᱹᱥᱤ ᱥᱚᱢᱟᱡᱽ ᱦᱚᱭᱛᱳ ᱦᱟᱨᱟ ᱵᱩᱨᱩ ᱠᱚᱜᱼᱟ᱾ ᱢᱤᱫ ᱥᱚᱸᱜᱮ ᱥᱚᱸᱜᱮ ᱛᱮᱜᱮ ᱟᱵᱚᱣᱟᱜ ᱡᱟᱦᱟᱸ ᱩᱭᱦᱟᱹᱨ ᱛᱟᱵᱚᱱ ᱥᱚᱢᱟᱡᱽ ᱥᱚᱪᱮᱛᱚᱱ ᱨᱮᱱᱟᱜ, ᱱᱚᱣᱟ ᱦᱚᱭᱛᱳ ᱥᱟᱠᱥᱮᱥ ᱠᱚᱜᱼᱟ᱾ ᱟᱫᱚ ᱛᱮᱦᱮᱧ ᱰᱟᱹᱱ ᱯᱟᱹᱛᱭᱟᱹᱣ, ᱦᱟᱱᱟ ᱱᱚᱣᱟ ᱠᱚᱫᱚ ᱪᱟᱵᱟ ᱠᱚᱜᱼᱟ᱾ ᱟᱫᱚ ᱟᱵᱚᱨᱮᱱ ᱥᱟᱸᱜᱮ ᱥᱚᱝᱜᱚᱴᱷᱚᱱ ᱦᱚᱸ ᱟᱹᱫᱤᱵᱟᱹᱥᱤ ᱠᱚ ᱥᱚᱝᱥᱠᱟᱨ ᱠᱷᱚᱡ ᱪᱟᱵᱟᱜ ᱠᱟᱱᱟ, ᱠᱩᱥᱚᱝᱥᱠᱟᱨ ᱠᱷᱚᱡ ᱠᱚ ᱚᱪᱚᱜᱚᱜ ᱢᱟ, ᱱᱚᱣᱟ ᱫᱚ ᱦᱚᱭᱛᱳ ᱵᱟᱠᱚ ᱠᱷᱚᱡᱚᱜ ᱠᱟᱱᱟ᱾ ᱟᱵᱚ ᱜᱮᱵᱚᱱ ᱧᱮᱞᱟ, ᱟᱹᱫᱤᱵᱟᱹᱥᱤ ᱥᱮᱸᱜᱮᱞ ᱚᱵᱷᱤᱡᱟᱱ ᱟᱛᱳ ᱴᱚᱞᱟ ᱠᱚᱨᱮ ᱠᱟᱹᱢᱤ ᱠᱟᱛᱮ ᱡᱟᱦᱟᱸᱭ ᱧᱮᱞᱮᱫ ᱠᱟᱱᱟ, ᱥᱮᱸᱜᱮᱞ ᱚᱵᱷᱤᱡᱟᱱ ᱫᱚ ᱢᱤᱫ ᱫᱷᱚᱨᱚᱱᱮᱨ ᱦᱟᱺᱰᱤ ᱠᱷᱟᱹᱛᱤᱨ ᱛᱮᱜᱮ ᱱᱚᱜᱼᱚᱭ ᱟᱵᱚ ᱫᱚ ᱨᱳᱜᱽ ᱟᱡᱟᱨ ᱦᱟᱱᱟ ᱱᱚᱣᱟ ᱥᱤᱨᱡᱚᱱᱚᱜ ᱠᱟᱱᱟ ᱦᱟᱺᱰᱤ ᱠᱷᱟᱹᱛᱤᱨ ᱛᱮᱜᱮ᱾ ᱟᱨ ᱚᱱᱟ ᱦᱟᱺᱰᱤ ᱠᱷᱟᱹᱛᱤᱨ ᱛᱮᱜᱮ ᱨᱳᱜᱽ ᱟᱡᱟᱨ ᱥᱤᱨᱡᱚᱱᱚᱜ ᱠᱟᱱ ᱠᱷᱟᱡ, ᱚᱱᱟ ᱰᱟᱠᱛᱟᱨ ᱠᱚᱴᱷᱮᱱ, ᱦᱟᱥᱯᱟᱛᱟᱞ ᱛᱮ ᱵᱟᱝ ᱪᱟᱞᱟᱣ ᱠᱟᱛᱮ ᱚᱱᱟ ᱫᱚ ᱚᱡᱷᱟ ᱴᱷᱮᱡ ᱪᱟᱞᱟᱜ ᱦᱩᱭᱩᱜ ᱠᱟᱱᱟ᱾ ᱟᱨ ᱚᱡᱷᱟ ᱴᱷᱮᱡ ᱪᱟᱞᱟᱜ ᱠᱟᱱ ᱠᱷᱟᱡ ᱱᱚᱝᱠᱟ ᱰᱟᱹᱱ ᱵᱷᱩᱛ ᱦᱟᱱᱟ ᱱᱚᱣᱟ ᱠᱚ ᱧᱟᱢ ᱟᱵᱚᱱ ᱠᱟᱱᱟ᱾ ᱟᱨ ᱱᱚᱝᱠᱟᱱᱟᱜ ᱜᱚᱡ ᱜᱚᱯᱚᱡ ᱠᱟᱹᱢᱤ ᱦᱚᱨᱟ ᱨᱮ ᱟᱵᱚ ᱱᱩᱠᱩ ᱠᱚ ᱪᱷᱩᱴᱟᱹᱜ ᱠᱟᱱ ᱛᱟᱵᱚᱱᱟ᱾ ᱟᱫᱚ ᱱᱚᱰᱮ ᱡᱩᱫᱤ ᱦᱟᱺᱰᱤ ᱵᱚᱱ ᱪᱟᱵᱟ ᱠᱮᱭᱟ, ᱛᱟᱦᱚᱞᱮ ᱠᱷᱟᱡ ᱫᱚ ᱱᱚᱝᱠᱟᱱᱟᱜ ᱨᱳᱜᱽ ᱟᱡᱟᱨ ᱠᱷᱚᱡ ᱦᱚᱸᱵᱚᱱ ᱥᱟᱦᱟ ᱠᱚᱜᱼᱟ᱾ ᱢᱚᱡᱽ ᱵᱟᱹᱲᱤᱡ ᱡᱤᱱᱤᱥ ᱵᱚᱱ ᱵᱤᱪᱟᱹᱨ ᱫᱟᱲᱮ ᱠᱮᱭᱟ, ᱪᱮᱫ ᱠᱷᱟᱹᱛᱤᱨ ᱛᱮ ᱨᱳᱜᱽ ᱦᱩᱭᱩᱜ ᱠᱟᱱᱟ, ᱪᱮᱫ ᱠᱷᱟᱹᱛᱤᱨ ᱛᱮ ᱟᱵᱚᱣᱟᱜ ᱦᱚᱲᱢᱚ ᱨᱮ ᱟᱡᱟᱨ ᱥᱤᱨᱡᱟᱹᱜ ᱠᱟᱱᱟ, ᱱᱚᱣᱟ ᱠᱚ ᱵᱟᱰᱟᱭ ᱠᱮᱭᱟ᱾ ᱟᱫᱚ ᱟᱵᱚ ᱮᱴᱟᱜ ᱥᱚᱝᱜᱚᱴᱷᱚᱱ ᱠᱚ ᱱᱚᱣᱟ ᱦᱟᱺᱰᱤ ᱪᱟᱵᱟᱭ ᱨᱮᱱᱟᱜ ᱦᱚᱸᱠᱚ ᱵᱤᱨᱳᱫᱷᱤᱛᱟᱭᱮᱫ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱦᱟᱺᱰᱤ ᱥᱚᱢᱟᱡᱽ ᱠᱷᱚᱱ ᱵᱚᱱᱫᱚᱭ ᱨᱮᱱᱟᱜ ᱢᱤᱫᱴᱟᱝ ᱪᱤᱱᱛᱟᱹ ᱵᱷᱟᱵᱽᱱᱟᱭ ᱦᱟᱛᱟᱣᱮᱫ ᱠᱟᱱᱟ, ᱢᱮᱱᱠᱷᱟᱱ ᱮᱴᱟᱜ ᱥᱚᱝᱜᱚᱴᱷᱚᱱ ᱠᱚ ᱱᱚᱣᱟ ᱪᱮᱫ ᱞᱮᱠᱟᱨᱮ ᱟᱹᱫᱤᱵᱟᱹᱥᱤ ᱥᱚᱢᱟᱡᱽ ᱛᱟᱞᱟᱨᱮ ᱡᱤᱭᱟᱹᱲ ᱛᱟᱦᱮᱱᱟ ᱦᱟᱺᱰᱤ, ᱱᱚᱣᱟ ᱦᱚᱸ ᱩᱱᱠᱩ ᱟᱵᱚ ᱠᱚ ᱵᱤᱨᱳᱫᱷᱮᱫ ᱵᱚᱱᱟ᱾ ᱱᱩᱠᱩ ᱫᱚ ᱦᱟᱺᱰᱤ ᱥᱟᱯᱳᱨᱴᱟᱨ ᱠᱟᱱᱟ ᱠᱚ᱾ ᱟᱨ ᱱᱚᱣᱟ ᱦᱟᱺᱰᱤ ᱥᱟᱯᱳᱨᱴᱟᱨ ᱛᱤᱱᱟᱹᱜ ᱫᱤᱱ ᱛᱟᱦᱮᱱᱟ, ᱩᱱᱟᱹᱜ ᱫᱤᱱ ᱱᱚᱝᱠᱟᱱᱟᱜ ᱠᱩᱥᱚᱝᱥᱠᱟᱨ ᱟᱵᱚ ᱥᱚᱢᱟᱡᱽ ᱠᱷᱚᱱ ᱪᱟᱵᱟᱜ ᱦᱚᱸ ᱛᱷᱚᱲᱟ ᱢᱩᱥᱠᱤᱞ ᱜᱮᱭᱟ᱾ ᱢᱟᱱᱮ ᱥᱟᱱᱟᱢ ᱦᱚᱲ ᱡᱟᱦᱟᱸ ᱫᱚ ᱥᱚᱢᱟᱡᱽ ᱨᱮᱱᱟᱜ ᱡᱟᱦᱟᱸ ᱠᱚ ᱵᱟᱹᱲᱤᱡ ᱢᱮᱱᱟᱜᱼᱟ, ᱱᱚᱣᱟ ᱠᱚ ᱥᱩᱫᱷᱟᱹᱨ ᱵᱟᱠᱚ ᱢᱮᱱᱮᱫ ᱠᱟᱱᱟ, ᱢᱟᱱᱮ ᱰᱷᱮᱨ ᱵᱷᱟᱜᱽ ᱦᱚᱲ ᱜᱮ, ᱥᱮ ᱪᱮᱫ? ᱦᱳᱭ, ᱦᱳᱭ, ᱰᱷᱮᱨ ᱵᱷᱟᱜᱽ ᱦᱚᱲ ᱜᱮ ᱱᱚᱜᱼᱚᱭ ᱥᱚᱢᱟᱡᱽ ᱨᱮᱭᱟᱜ ᱡᱟᱦᱟᱸ ᱵᱟᱹᱲᱤᱡ ᱚᱨᱥᱚᱝ ᱠᱚ ᱠᱟᱱᱟ, ᱱᱚᱣᱟ ᱠᱚ ᱥᱟᱦᱟ ᱜᱤᱰᱤ ᱨᱮᱱᱟᱜ ᱤᱪᱪᱷᱟ ᱜᱮ ᱵᱟᱹᱱᱩᱜᱼᱟ᱾ ᱮᱴᱟᱜ ᱜᱮ ᱥᱚᱢᱟᱡᱽ ᱨᱮ ᱪᱮᱫ ᱞᱮᱠᱟᱨᱮ ᱵᱚᱡᱟᱣ ᱛᱟᱦᱮᱱᱟ, ᱚᱱᱟ ᱥᱮᱫ ᱜᱮ ᱩᱱᱠᱩᱣᱟᱜ ᱯᱟᱞᱞᱟ ᱜᱮ ᱵᱷᱟᱹᱨᱤ ᱜᱮᱛᱟ ᱠᱚᱣᱟ ᱩᱱᱠᱩ ᱫᱚ᱾ ᱟᱫᱚ ᱢᱤᱫ ᱞᱮᱠᱟ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱚᱱᱟ ᱵᱟᱹᱲᱤᱡ ᱡᱤᱱᱤᱥ ᱥᱟᱦᱟ ᱜᱤᱰᱤ ᱠᱟᱜ ᱨᱮᱱᱟᱜ, ᱱᱟᱣᱟ ᱠᱟᱭᱛᱮ ᱩᱭᱦᱟᱹᱨ, ᱪᱮᱫ ᱞᱮᱠᱟᱨᱮ ᱥᱚᱢᱟᱡᱽ ᱦᱟᱨᱟ ᱵᱩᱨᱩᱜᱼᱟ, ᱱᱚᱣᱟ ᱩᱱᱠᱩ ᱵᱟᱝ ᱠᱚ ᱟᱯᱱᱟᱨ ᱦᱚᱪᱚ ᱫᱟᱲᱮᱭᱟᱠᱚ ᱠᱟᱱᱟ, ᱥᱮ ᱟᱵᱚ ᱵᱟᱵᱚᱱ ᱟᱯᱱᱟᱨ ᱦᱚᱪᱚ ᱫᱟᱲᱮᱭᱟᱠᱚ ᱠᱟᱱᱟ, ᱟᱨ ᱩᱱᱠᱩ ᱵᱟᱵᱚᱱ ᱵᱩᱡᱷᱟᱹᱣ ᱦᱚᱪᱚ ᱫᱟᱲᱮᱭᱟᱠᱚ ᱠᱟᱱᱟ᱾ ᱩᱱᱠᱩ ᱫᱚ ᱢᱟᱨᱮᱭᱟᱜ ᱞᱮᱠᱟ ᱨᱮᱜᱮ ᱛᱟᱦᱮᱱ ᱥᱟᱱᱟᱭᱮᱫ ᱠᱚᱣᱟ, ᱢᱮᱱᱠᱷᱟᱱ ᱟᱠᱚ ᱫᱚ ᱢᱟᱨᱮᱭᱟᱜ ᱠᱟᱛᱷᱟ ᱥᱚᱢᱟᱡᱽ ᱨᱮ ᱞᱟᱹᱭ ᱠᱟᱛᱮᱫ ᱟᱠᱚ ᱫᱚ ᱢᱤᱫ ᱡᱟᱦᱟᱸᱭ ᱦᱟᱸᱜ ᱠᱚ ᱞᱟᱹᱞᱟᱹᱭ ᱠᱟᱱᱟ, ᱥᱚᱝᱜᱚᱴᱷᱚᱱᱮᱫ ᱠᱟᱱᱟ ᱠᱚ, ᱟᱹᱰᱤ ᱯᱨᱚᱠᱟᱨ ᱠᱚ, ᱱᱩᱠᱩ ᱫᱚ ᱢᱟᱨᱮᱭᱟᱜ ᱞᱟᱹᱭ ᱠᱟᱛᱮᱫ ᱟᱠᱚ ᱫᱚ ᱱᱟᱣᱟᱱᱟᱜ ᱠᱚ ᱟᱯᱱᱟᱨ ᱠᱮᱫᱟ, ᱢᱮᱱᱠᱷᱟᱱ ᱥᱚᱢᱟᱡᱽ ᱨᱮᱱ ᱵᱟᱝ ᱥᱤᱠᱷᱱᱟᱹᱛ ᱦᱚᱲ, ᱵᱮᱜᱚᱨ ᱥᱤᱠᱠᱷᱤᱛᱚ ᱦᱚᱲ, ᱩᱱᱠᱩ ᱫᱚ ᱢᱟᱨᱮᱭᱟᱜ ᱡᱤᱱᱤᱥ ᱨᱮᱜᱮ ᱠᱚ ᱡᱷᱟᱹᱞᱤ ᱠᱟᱠᱚ ᱠᱟᱱᱟ᱾ ᱟᱨ ᱚᱱᱟ ᱥᱩᱡᱳᱜᱽ ᱟᱠᱚ ᱥᱤᱠᱠᱷᱤᱛᱚ ᱡᱟᱦᱟᱸᱭ ᱠᱟᱱᱟ ᱠᱚ, ᱱᱩᱠᱩ ᱚᱱᱟ ᱥᱩᱡᱳᱜᱽ ᱠᱚ ᱦᱟᱛᱟᱣᱮᱫ ᱠᱟᱱᱟ᱾ ᱟᱫᱚ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱡᱟᱦᱟᱸᱭ ᱠᱚ ᱥᱤᱠᱷᱱᱟᱹᱛ ᱟᱠᱟᱱ, ᱵᱟᱠᱚ ᱥᱤᱠᱷᱱᱟᱹᱛ ᱟᱠᱟᱱ, ᱥᱟᱱᱟᱢ ᱠᱚᱜᱮ ᱠᱟᱹᱢᱤ ᱦᱚᱨᱟᱭ ᱪᱟᱞᱟᱣᱮᱫ ᱠᱟᱱᱟ᱾ ᱟᱫᱚ ᱥᱮᱸᱜᱮᱞ ᱚᱵᱷᱤᱡᱟᱱ ᱪᱷᱩᱴᱟᱹᱣ ᱨᱮᱜᱮ ᱢᱮᱱᱟᱭᱟ, ᱢᱤᱫ ᱫᱤᱱ ᱵᱟᱝ ᱢᱤᱫ ᱫᱤᱱ ᱠᱟᱹᱢᱤ ᱨᱮ ᱡᱤᱛᱠᱟᱹᱨᱚᱜ ᱜᱮᱭᱟ ᱠᱚ᱾ ᱱᱚᱣᱟ ᱟᱥᱟ ᱠᱟᱛᱮ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱵᱷᱟᱨᱚᱛ ᱫᱤᱥᱚᱢ ᱨᱮᱭᱟᱜ ᱥᱟᱱᱟᱢ ᱴᱚᱴᱷᱟ ᱨᱮ ᱪᱷᱩᱴᱟᱹᱣ ᱨᱮ ᱢᱮᱱᱟᱜ ᱠᱚᱣᱟ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱛᱤᱦᱤᱧ ᱥᱟᱞᱠᱷᱟᱱ ᱢᱩᱨᱢᱩᱣᱟᱜ ᱟᱹᱭᱩᱨ ᱛᱮ ᱱᱤᱭᱟᱹ ᱠᱟᱹᱢᱤ ᱦᱚᱨᱟ ᱪᱟᱞᱟᱜ ᱠᱟᱱᱟ᱾ ᱟᱥᱚᱜ ᱠᱟᱱᱟ ᱢᱤᱫ ᱫᱤᱱ ᱦᱤᱞᱳᱜ ᱞᱟᱜᱮ ᱠᱮ ᱞᱟᱜᱮ ᱱᱤᱭᱟᱹ ᱥᱚᱢᱟᱡᱽ ᱟᱵᱚ ᱵᱚᱱ ᱯᱚᱨᱤᱵᱚᱨᱛᱚᱱ ᱫᱟᱲᱮᱭᱟᱜᱼᱟ᱾ ᱟᱫᱚ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱦᱟᱸᱜ ᱩᱛᱛᱚᱨ ᱫᱤᱱᱟᱡᱽᱯᱩᱨ ᱟᱹᱫᱤᱵᱟᱹᱥᱤ ᱥᱮᱸᱜᱮᱞ ᱚᱵᱷᱤᱡᱟᱱ ᱡᱮᱞᱟ ᱥᱚᱵᱷᱟᱯᱚᱛᱤ ᱫᱩᱨᱜᱟ ᱢᱩᱨᱢᱩ᱾ ᱡᱟᱦᱟᱸ ᱜᱮ ᱜᱷᱚᱴᱚᱱᱟ ᱜᱷᱚᱴᱟᱣ ᱟᱠᱟᱱ, ᱚᱱᱟ ᱪᱮᱛᱟᱱ ᱨᱮ ᱢᱤᱫ ᱵᱟᱨ ᱠᱟᱛᱷᱟ ᱫᱚᱦᱚ ᱞᱟᱹᱜᱤᱫ ᱟᱹᱰᱤ ᱟᱹᱰᱤ ᱥᱟᱨᱦᱟᱣ᱾ ᱦᱳᱭ, ᱡᱚᱦᱟᱨ ᱜᱮ᱾ ᱟᱪᱪᱷᱟ ᱜᱚᱢᱠᱮ, ᱛᱤᱦᱤᱧ ᱱᱚᱜᱼᱚᱭ ᱛᱷᱟᱱᱟ ᱛᱮᱢ ᱦᱮᱡ ᱞᱮᱱᱟ, ᱪᱮᱫ ᱞᱟᱹᱜᱤᱫ ᱮᱢ ᱦᱮᱡ ᱞᱮᱱᱟ? ᱛᱤᱦᱤᱧ ᱛᱷᱟᱱᱟ ᱛᱮᱧ ᱦᱮᱡ ᱞᱮᱱᱟ ᱱᱩᱠᱩ ᱟᱥᱟᱢᱤ ᱥᱟᱵ ᱠᱚ ᱞᱟᱹᱜᱤᱫ᱾ ᱤᱧ ᱜᱚᱜᱚ ᱡᱮ ᱢᱟᱨᱰᱟᱨ ᱦᱩᱭ ᱟᱠᱟᱱ, ᱠᱮᱥ ᱦᱩᱭ ᱟᱠᱟᱱ, ᱩᱱᱠᱩ ᱠᱚ ᱞᱟᱹᱜᱤᱫ ᱛᱮ᱾ ᱰᱟᱹᱱ ᱠᱟᱱᱟᱭ ᱠᱟᱛᱷᱟᱡ, ᱦᱚᱲ ᱠᱚ ᱡᱚᱢᱮᱫ ᱠᱚᱣᱟ, ᱚᱱᱟ ᱠᱷᱟᱱ ᱫᱚ ᱩᱱᱤᱭᱟᱜ ᱢᱟᱨᱰᱟᱨ ᱦᱩᱭ ᱟᱠᱟᱱ, ᱱᱩᱠᱩ ᱟᱥᱟᱢᱤ ᱥᱟᱵ ᱠᱚ ᱞᱟᱹᱜᱤᱫ ᱛᱮ᱾ ᱚᱱᱟᱛᱮ ᱤᱧ ᱨᱤᱯᱳᱨᱴ ᱡᱟᱱᱟᱣ ᱛᱤᱦᱤᱧ ᱚᱱᱟᱛᱮ ᱦᱮᱡ ᱦᱩᱭ ᱟᱠᱟᱱᱟ᱾ ᱟᱪᱪᱷᱟ, ᱩᱱᱤ ᱡᱟᱦᱟᱸᱭ ᱠᱚ ᱜᱚᱡ ᱠᱮᱫᱮ ᱞᱚᱠᱠᱷᱤ ᱦᱮᱢᱵᱨᱚᱢ, ᱩᱱᱤ ᱫᱚ ᱚᱠᱚᱭ ᱠᱟᱱᱟ? ᱩᱱᱤ ᱫᱚ ᱤᱧ ᱜᱚᱜᱚ ᱠᱟᱱᱟᱭ᱾ ᱟᱫᱚ ᱦᱟᱸᱜ ᱵᱟᱝᱞᱟ ᱱᱤᱭᱩᱡᱽ ᱠᱚᱨᱮ ᱠᱚ ᱞᱟᱹᱭᱫᱟ ᱡᱮ ᱩᱱᱠᱩ ᱫᱚ ᱡᱩᱢᱤ ᱡᱟᱭᱜᱟ ᱠᱟᱠᱷᱟᱱ ᱛᱮ ᱩᱱᱤ ᱫᱚ ᱜᱚᱡ ᱠᱮᱫᱮᱭᱟ ᱠᱟᱛᱷᱟᱡ᱾ ᱡᱩᱢᱤ ᱡᱟᱭᱜᱟ ᱠᱷᱟᱱ ᱱᱤᱭᱟᱹ ᱫᱚ ᱵᱟᱝ ᱠᱟᱱᱟ, ᱱᱚᱣᱟ ᱫᱚ ᱰᱟᱹᱱ ᱰᱟᱹᱯᱟᱹᱱ ᱨᱮᱭᱟᱜ ᱵᱮᱯᱟᱨ ᱛᱮ ᱜᱚᱡ ᱜᱚᱯᱚᱡ ᱦᱩᱭ ᱠᱟᱱᱟ᱾ ᱟᱨ ᱱᱤᱛᱚᱜ ᱫᱚ ᱞᱟᱹᱭ ᱦᱩᱭᱩᱜ ᱠᱟᱱᱟ ᱜᱤᱫᱽᱨᱟᱹ ᱵᱟᱠᱚ ᱦᱩᱭᱩᱜ ᱠᱟᱱ ᱛᱤᱧᱟᱹ᱾ ᱦᱮᱸ ᱥᱮ, ᱜᱤᱫᱽᱨᱟᱹᱭ ᱦᱩᱭᱩᱜ ᱟᱨ ᱵᱟᱭ ᱦᱩᱭᱩᱜ, ᱚᱸᱰᱮ ᱜᱮ ᱠᱤᱥᱟᱹ ᱫᱚ ᱪᱟᱞᱟᱜ ᱠᱟᱱᱟ᱾ ᱟᱫᱚ ᱛᱟᱦᱚᱞᱮ ᱱᱤᱛᱚᱜ ᱟᱢ ᱪᱮᱫ ᱠᱮᱥ ᱠᱮᱜ ᱟᱢ ᱥᱮᱢ ᱪᱤᱠᱟ ᱠᱮᱜᱼᱟ? ᱠᱮᱥ ᱦᱩᱭᱩᱜᱼᱟ, ᱠᱮᱥ ᱠᱤᱫᱟᱹᱧ᱾ ᱟᱫᱚ ᱚᱠᱚᱭ ᱠᱚᱣᱟᱜ ᱧᱩᱛᱩᱢ, ᱛᱤᱱᱟᱹᱜ ᱦᱚᱲ ᱚᱱᱟ ᱨᱮᱫᱚᱢ ᱥᱮᱞᱮᱫ ᱠᱮᱫ ᱠᱚᱣᱟ? ᱥᱟᱛ ᱟᱴ ᱡᱚᱱ ᱢᱮᱱᱟᱜ ᱠᱚᱣᱟ᱾ ᱟᱪᱪᱷᱟ, ᱱᱚᱜᱼᱚᱭ ᱟᱵᱮᱱ ᱦᱚᱸ ᱛᱷᱟᱱᱟ ᱵᱮᱱ ᱵᱚᱞᱚ ᱞᱮᱱᱟ ᱵᱟᱝ? ᱦᱮᱸ, ᱛᱷᱟᱱᱟ ᱞᱤᱧ ᱵᱚᱞᱚ ᱞᱮᱱᱟ᱾ ᱟᱫᱚ ᱪᱮᱫ ᱠᱚ ᱠᱩᱞᱤ ᱵᱟᱲᱟ ᱠᱮᱫᱮᱭᱟ? ᱩᱱᱤ ᱠᱚ ᱠᱩᱞᱤ ᱠᱮᱫᱮᱭᱟ, ᱯᱩᱞᱤᱥ ᱠᱚ ᱠᱩᱞᱤ ᱠᱮᱫᱮᱭᱟ ᱡᱮ, "ᱟᱢ ᱜᱚᱜᱚ ᱟᱢ ᱪᱮᱫᱟᱜ ᱮᱢ ᱜᱚᱡ ᱠᱟᱫᱮᱭᱟ?" ᱟᱫᱚ ᱩᱱᱤ ᱞᱟᱹᱭᱫᱟᱭ, "ᱤᱧ ᱨᱮᱱ ᱱᱚᱜᱼᱚᱭ ᱤᱧᱟᱹᱜ ᱵᱟᱯᱞᱟ ᱠᱟᱛᱮ 30 ᱵᱚᱪᱷᱚᱨ ᱦᱩᱭᱩᱜ ᱠᱟᱱᱟ, ᱤᱧ ᱱᱤᱛ ᱦᱟᱹᱵᱤᱡ ᱛᱮ ᱟᱹᱞᱤᱧ ᱨᱮᱱ ᱜᱤᱫᱽᱨᱟᱹ ᱵᱟᱠᱚ ᱦᱩᱭᱩᱜ ᱠᱟᱱᱟ, ᱚᱱᱟ ᱠᱷᱟᱹᱛᱤᱨ ᱛᱮ ᱤᱧ ᱜᱚᱡ ᱠᱟᱫᱮᱭᱟ", ᱚᱱᱠᱟ ᱩᱱᱤ ᱥᱤᱠᱟᱹᱨ ᱠᱮᱫᱟ᱾ ᱧᱩᱛᱩᱢ ᱩᱱᱤᱭᱟᱜ ᱞᱚᱠᱷᱚᱱ ᱢᱟᱨᱰᱤ᱾ ᱟᱨ ᱩᱱᱤ ᱥᱚᱸᱜᱮ ᱚᱠᱚᱭ ᱠᱚ ᱢᱮᱱᱟᱜ ᱠᱚᱣᱟ, ᱱᱚᱣᱟ ᱵᱟᱭ ᱞᱟᱹᱭ ᱞᱮᱜᱼᱟ? ᱵᱷᱤᱛᱨᱤ ᱠᱟᱛᱷᱟ ᱫᱚ ᱦᱟᱸᱜ ᱵᱟᱭ ᱞᱟᱹᱭ ᱞᱮᱫᱟ, ᱯᱟᱥᱮᱡ ᱪᱩᱠᱩᱭᱮᱫ ᱠᱚᱣᱟ᱾ ᱤᱧᱟᱹᱜ ᱧᱩᱛᱩᱢ ᱦᱩᱭᱩᱜ ᱠᱟᱱᱟ ᱪᱟᱸᱫᱟ ᱢᱟᱱᱰᱤ᱾ ᱤᱧ ᱜᱚᱜᱚᱭᱟᱜ ᱧᱩᱛᱩᱢ ᱦᱩᱭᱩᱜ ᱠᱟᱱᱟ ᱞᱩᱠᱷᱤ ᱦᱮᱢᱵᱨᱚᱢ᱾ ᱩᱱᱤᱭᱟᱜ ᱫᱚ ᱢᱟᱨᱰᱟᱨ ᱦᱩᱭ ᱠᱟᱱᱟ, ᱜᱚᱡ ᱠᱟᱱᱟᱭ᱾ ᱤᱧ ᱫᱟᱫᱟ ᱚᱠᱚᱭ ᱠᱚᱪᱚ ᱠᱚ ᱟᱭᱢᱟ ᱦᱚᱲ ᱠᱚ ᱜᱚᱡ ᱠᱮᱫᱮᱭᱟ, ᱟᱫᱚ ᱟᱡ ᱵᱟᱭ ᱞᱟᱹᱭᱮᱫ ᱠᱟᱱᱛᱮ ᱚᱱᱟ ᱛᱚ ᱟᱨᱦᱚᱸ ᱠᱮᱥ ᱡᱟᱱᱟᱣ ᱦᱩᱭ ᱠᱟᱱᱟ᱾